ᱱᱚᱣᱟ ᱢᱟᱨᱟᱝ ᱠᱚ ᱵᱟᱰᱟᱭᱟ, ᱡᱚᱛᱚ ᱢᱤᱪᱷᱟᱹ ᱜᱮᱧ ᱢᱮᱛᱟᱜ ᱠᱟᱱ᱾ ᱟᱞᱚ ᱦᱩᱭᱩᱜ ᱡᱮ ᱤᱧ ᱥᱩᱦᱩ ᱢᱟᱹᱥᱤᱭᱟᱜ ᱜᱩᱡᱩᱜ ᱪᱷᱟᱰᱟ ᱨᱮ᱾ ᱢᱚᱢᱚᱱ ᱜᱚᱱᱟ ᱡᱚᱛᱚᱣᱟᱜ ᱜᱮ ᱢᱟᱭᱟᱢ ᱛᱟᱭ ᱞᱟᱹᱜᱤᱫ ᱵᱟᱹᱜᱤᱭᱟᱹ᱾ ᱧᱮᱞ ᱯᱮ ᱵᱚᱦᱚᱜ ᱛᱤ ᱡᱟᱸᱜᱟ ᱠᱷᱚᱱ ᱢᱚᱱ ᱫᱩᱠ ᱟᱨ ᱫᱩᱞᱟᱹᱲ ᱡᱚᱨᱚᱜ ᱠᱟᱱ᱾ ᱚᱱᱠᱟᱱ ᱢᱚᱱ ᱫᱩᱠ, ᱚᱱᱠᱟᱱ ᱫᱩᱞᱟᱹᱲ ᱡᱟᱦᱟᱸ ᱛᱤᱥ ᱜᱮ ᱧᱟᱯᱟᱢ ᱞᱮᱱᱟ᱾ ᱜᱚᱴᱟ ᱯᱨᱤᱛᱷᱤᱢᱤ ᱤᱧᱟᱜ ᱠᱷᱟᱱ ᱡᱤᱥᱩ ᱮᱢᱟᱭ ᱜᱮ ᱢᱤᱪᱷᱟᱹᱜᱼᱟ᱾ ᱱᱩᱱ ᱢᱟᱨᱟᱝ ᱫᱩᱞᱟᱹᱲ ᱵᱚᱫᱚᱞ ᱛᱮ ᱤᱧ ᱛᱮᱫ ᱮᱢᱚᱜ ᱦᱩᱭᱩᱜ ᱛᱤᱧᱟ᱾ ᱟᱯᱮ ᱥᱟᱱᱟᱢ ᱠᱚ ᱤᱧ ᱥᱮᱫ ᱠᱷᱚᱱ ᱢᱟᱹᱥᱤ ᱡᱚᱦᱟᱨ᱾ ᱤᱥᱚᱨ ᱵᱟᱵᱟᱣᱟᱜ ᱥᱟᱨᱦᱟᱣ ᱦᱩᱭ ᱠᱚᱜ ᱢᱟ ᱛᱮᱦᱮᱧᱟᱜ ᱱᱚᱣᱟ ᱢᱚᱡᱽ ᱫᱤᱱ ᱧᱩᱛᱩᱢ ᱛᱮ᱾ ᱟᱵᱚ ᱫᱚ ᱟᱨ ᱢᱤᱫ ᱫᱷᱟᱣ ᱤᱥᱚᱨᱟᱜ ᱠᱟᱛᱷᱟ ᱠᱷᱚᱱ ᱜᱟᱞᱢᱟᱨᱟᱣ ᱨᱮᱭᱟᱜ ᱟᱹᱛ ᱵᱚᱱ ᱧᱟᱢ ᱟᱠᱟᱫᱟ᱾ ᱫᱮᱞᱟ ᱮᱸᱰᱮᱠᱷᱟᱱ ᱛᱮᱦᱮᱧᱟᱜ ᱤᱥᱚᱨᱟᱜ ᱠᱟᱛᱷᱟ ᱠᱷᱚᱱ ᱜᱟᱞᱢᱟᱨᱟᱣ ᱞᱟᱦᱟᱨᱮ ᱟᱵᱚ ᱫᱚ ᱠᱚᱭ ᱡᱚᱝ ᱛᱮ ᱯᱨᱚᱵᱷᱩᱣᱟᱜ ᱛᱤ ᱨᱮᱵᱚᱱ ᱡᱤᱢᱟᱹᱜ ᱢᱟ᱾ ᱟᱫᱚ ᱫᱮᱞᱟ ᱟᱵᱚᱣᱟᱜ ᱢᱮᱫ ᱵᱚᱱ ᱡᱟᱹᱯᱤᱫ ᱢᱟ ᱟᱨ ᱵᱚᱱ ᱠᱚᱭ ᱢᱟ᱾ ᱥᱮᱨᱢᱟ ᱵᱟᱵᱟ, ᱟᱹᱰᱤ ᱜᱩᱱᱢᱟᱱ ᱡᱚᱦᱟᱨ᱾ ᱛᱮᱦᱮᱧᱟᱜ ᱱᱚᱣᱟ ᱟᱹᱛ ᱮᱢ ᱮᱢ ᱠᱟᱣᱟᱫ ᱞᱮ ᱧᱩᱛᱩᱢ ᱛᱮ᱾ ᱯᱨᱚᱵᱷᱩ, ᱠᱚᱭᱮᱫ ᱠᱟᱱᱟᱞᱮ ᱫᱮ, ᱛᱮᱦᱮᱧ ᱟᱞᱮ ᱥᱟᱶᱛᱮ ᱦᱩᱭᱩᱜ ᱢᱮ, ᱟᱢᱟᱜ ᱠᱟᱛᱷᱟ ᱠᱚ ᱠᱷᱚᱱ ᱜᱟᱞᱢᱟᱨᱟᱣ ᱨᱮ ᱵᱷᱚᱨ ᱟᱞᱮ ᱢᱮ, ᱟᱢᱨᱮᱱ ᱜᱩᱛᱤ ᱞᱟᱲ ᱪᱟᱲᱮ ᱢᱮ, ᱟᱸᱡᱚᱢ ᱡᱚᱛᱚ ᱠᱚᱜᱮ ᱵᱷᱚᱨ ᱠᱚᱢᱮ, ᱡᱚᱛᱚ ᱞᱮᱠᱟᱱ ᱟᱜ ᱠᱚᱴᱟᱜ ᱠᱷᱚᱱ, ᱛᱟᱹᱠᱤᱡᱚᱜ ᱠᱷᱚᱱ ᱟᱢ ᱫᱚ ᱵᱟᱧᱪᱟᱣ ᱠᱟᱭ ᱫᱚᱦᱚ ᱞᱮᱢᱮ᱾ ᱮᱛᱚᱦᱚᱵ ᱠᱷᱚᱱ ᱢᱩᱪᱟᱹᱫ ᱫᱷᱟᱹᱵᱤᱡ ᱟᱢ ᱜᱮ ᱟᱹᱭᱩᱨ ᱟᱨ ᱥᱩᱛᱩᱜ ᱞᱮᱢ᱾ ᱡᱚᱛᱚ ᱟᱢᱟᱜ ᱛᱤᱨᱮ ᱡᱤᱢᱟᱹᱭ ᱛᱩᱞᱩᱡ ᱱᱚᱣᱟ ᱞᱮ ᱠᱚᱭ ᱠᱮᱫᱟ ᱵᱟᱵᱟᱧᱪᱟᱣᱤᱡ ᱯᱨᱚᱵᱷᱩ ᱡᱤᱥᱩ ᱧᱩᱛᱩᱢ ᱛᱮ, ᱟᱸᱡᱚᱢ ᱛᱟᱞᱮ᱾ ᱟᱢᱮᱱ᱾ ᱪᱟᱞᱟᱣᱮᱱ ᱫᱷᱟᱢ ᱟᱵᱚ ᱫᱚ ᱮᱯᱷᱮᱥᱤ ᱠᱚᱣᱟᱜ ᱪᱤᱴᱷᱤ ᱠᱷᱚᱱ ᱜᱮᱵᱚᱱ ᱟᱸᱡᱚᱢᱮᱫ ᱠᱟᱱ ᱛᱟᱦᱮᱸᱜᱼᱟ᱾ ᱟᱨ ᱟᱵᱚ ᱫᱚ ᱮᱯᱷᱮᱥᱤ ᱠᱚᱣᱟᱜ ᱪᱤᱴᱷᱤ ᱚᱱᱟ ᱨᱮᱭᱟᱜ ᱫᱚᱥᱟᱨ ᱦᱟᱹᱴᱤᱧ ᱠᱷᱚᱱ ᱵᱚᱱ ᱜᱟᱞᱢᱟᱨᱟᱜ ᱠᱟᱱ ᱛᱟᱦᱮᱸᱜᱼᱟ ᱡᱮ ᱢᱟᱹᱥᱤ ᱫᱚᱭ ᱢᱤᱫ ᱠᱟᱫ ᱵᱚᱱᱟ ᱢᱮᱱᱛᱮ᱾ ᱛᱮᱦᱮᱧ ᱫᱚ ᱮᱯᱷᱮᱥᱤ ᱠᱚᱣᱟᱜ ᱪᱤᱴᱷᱤ ᱠᱷᱚᱱ ᱫᱚ ᱵᱟᱵᱚᱱ ᱧᱮᱞᱟ᱾ ᱫᱟᱨᱟᱭ ᱠᱟᱱ ᱫᱤᱱ ᱨᱮ ᱯᱨᱚᱵᱷᱩᱣᱟᱜ ᱥᱟᱱᱟ ᱦᱩᱭ ᱞᱮᱱᱠᱷᱟᱱ ᱚᱱᱟ ᱟᱨᱦᱚᱸ ᱵᱚᱱ ᱞᱟᱦᱟ ᱤᱫᱤᱭᱟ ᱱᱟᱦᱟᱜ᱾ ᱢᱮᱱᱠᱷᱟᱱ ᱛᱮᱦᱮᱧ ᱫᱚ ᱨᱳᱢᱤ ᱠᱚᱣᱟᱜ ᱪᱤᱴᱷᱤ ᱠᱷᱚᱱ ᱵᱚᱱ ᱜᱟᱞᱢᱟᱨᱟᱣᱟ᱾ ᱟᱫᱚ ᱨᱳᱢᱤ ᱠᱚᱣᱟᱜ ᱪᱤᱴᱷᱤ, ᱚᱱᱟ ᱨᱮᱭᱟᱜ 6 ᱦᱟᱹᱴᱤᱧ ᱟᱨ 11 ᱠᱟᱹᱞᱤ ᱠᱷᱚᱱ 14ᱟᱜ ᱠᱟᱹᱞᱤ ᱠᱷᱚᱱ ᱵᱚᱱ ᱜᱟᱞᱢᱟᱨᱟᱣᱟ᱾ ᱟᱨ ᱛᱮᱦᱮᱧᱟᱜ ᱚᱠᱟᱴᱟᱜ ᱜᱟᱞᱢᱟᱨᱟᱣ ᱨᱮᱭᱟᱜ ᱠᱟᱱ, ᱱᱚᱣᱟ ᱨᱮᱭᱟᱜ ᱵᱚᱦᱚᱜ ᱠᱟᱛᱷᱟ ᱫᱚ ᱱᱚᱝᱠᱟᱧ ᱫᱚᱦᱚ ᱠᱟᱜ ᱛᱟᱵᱚᱱᱟ, ᱡᱤᱛ ᱧᱟᱢᱟᱜ ᱠᱨᱤᱥᱛᱟᱱ ᱡᱤᱭᱚᱱ᱾ ᱡᱤᱛ ᱧᱟᱢᱟᱜ ᱠᱨᱤᱥᱛᱟᱱ ᱡᱤᱭᱚᱱ, ᱥᱮ ᱠᱚ ᱢᱮᱱᱟ ᱵᱤᱡᱚᱭᱤ ᱢᱟᱥᱤᱦᱤ ᱡᱤᱵᱚᱱ᱾ ᱚᱱᱟ ᱵᱚᱦᱚᱜ ᱠᱟᱛᱷᱟ ᱥᱟᱞᱟᱜ ᱟᱵᱚ ᱫᱚᱵᱚᱱ ᱜᱟᱞᱢᱟᱨᱟᱣᱟ᱾ ᱟᱫᱚ ᱱᱚᱣᱟ ᱞᱟᱹᱜᱤᱫ ᱟᱵᱚ ᱫᱚᱵᱚᱱ ᱯᱟᱲᱦᱟᱣᱟ, ᱚᱠᱟ ᱠᱟᱹᱞᱤᱧ ᱨᱚᱲ ᱠᱮᱫ, ᱨᱳᱢᱤ ᱠᱚᱣᱟᱜ ᱪᱤᱴᱷᱤ, ᱚᱱᱟ ᱨᱮᱭᱟᱜ 6 ᱦᱟᱹᱴᱤᱧ, 11 ᱠᱟᱹᱞᱤ ᱠᱷᱚᱱ 14 ᱠᱟᱹᱞᱤ ᱦᱟᱹᱵᱤᱡ᱾ ᱚᱸᱰᱮ ᱫᱚ ᱱᱚᱝᱠᱟᱭ ᱢᱮᱱᱮᱫ ᱠᱟᱱᱟ, ᱚᱱᱠᱟ ᱜᱮ ᱟᱯᱮ ᱦᱚᱸ ᱠᱟᱹᱭ ᱥᱮᱫ ᱛᱮ ᱫᱚ ᱜᱚᱡ ᱠᱚ ᱵᱟᱲᱮ ᱵᱩᱡᱷᱟᱹᱜ ᱯᱮ, ᱢᱮᱱᱠᱷᱟᱱ ᱤᱥᱥᱚᱨ ᱥᱮᱫ ᱛᱮᱫᱚ ᱡᱤᱣᱮᱫ ᱠᱚᱜᱮ ᱢᱟᱹᱥᱤ ᱡᱤᱥᱩ ᱨᱮ᱾ ᱟᱫᱚ ᱟᱯᱮᱭᱟᱜ ᱜᱩᱡᱩᱜᱼᱟᱜ ᱦᱚᱲᱢᱚ ᱨᱮ ᱠᱟᱹᱭ ᱫᱚ ᱨᱟᱡᱽ ᱟᱞᱚᱭ ᱪᱟᱞᱟᱣ ᱢᱟ, ᱚᱱᱟ ᱨᱮᱭᱟᱜ ᱞᱟᱞᱚᱪ ᱠᱚᱯᱮ ᱥᱮᱱᱟᱜ ᱞᱟᱹᱜᱤᱫ᱾ ᱟᱨ ᱟᱯᱮᱭᱟᱜ ᱦᱚᱲᱢᱚ ᱦᱟᱹᱴᱤᱧ ᱠᱚ ᱦᱚᱸ ᱵᱮᱫᱷᱚᱨᱚᱢ ᱨᱮᱭᱟᱜ ᱠᱷᱟᱱᱰᱟ ᱵᱷᱟᱱᱰᱟ ᱢᱮᱱ ᱠᱟᱛᱮ ᱠᱟᱹᱭ ᱴᱷᱮᱱ ᱟᱞᱚᱯᱮ ᱜᱚᱵᱚᱞ ᱚᱪᱚᱭᱟ, ᱵᱤᱪᱠᱚᱢ ᱜᱚᱡ ᱠᱚ ᱠᱷᱚᱱ ᱡᱤᱣᱮᱫ ᱟᱠᱟᱱ ᱠᱚ ᱢᱮᱱ ᱠᱟᱛᱮ ᱤᱥᱥᱚᱨ ᱴᱷᱮᱱ ᱜᱚᱵᱚᱞᱚᱜ ᱯᱮ᱾ ᱟᱨ ᱟᱯᱮᱭᱟᱜ ᱦᱚᱲᱢᱚ ᱦᱟᱹᱴᱤᱧ ᱠᱚᱫᱚ ᱤᱥᱥᱚᱨ ᱴᱷᱮᱱ ᱫᱷᱚᱨᱚᱢ ᱨᱮᱭᱟᱜ ᱠᱷᱟᱱᱰᱟ ᱵᱷᱟᱱᱰᱟ ᱢᱮᱱ ᱠᱟᱛᱮ ᱥᱟᱢᱟᱝ ᱛᱟᱯᱮ᱾ ᱪᱮᱫᱟᱜ ᱡᱮ ᱟᱯᱮ ᱪᱮᱛᱟᱱ ᱨᱮ ᱠᱟᱹᱭ ᱫᱚ ᱢᱟᱹᱞᱤᱠᱤ ᱵᱟᱭ ᱪᱟᱞᱟᱣᱟ, ᱮᱱᱛᱮ ᱟᱹᱱ ᱛᱟᱹᱨᱤ ᱨᱮᱱ ᱫᱚᱯᱮ ᱵᱟᱝ ᱠᱟᱱᱟ, ᱢᱮᱱᱠᱷᱟᱱ ᱫᱟᱭᱟ ᱛᱟᱹᱨᱤ ᱨᱮᱱ ᱠᱚᱜᱮ᱾ ᱤᱥᱥᱚᱨ ᱵᱟ ᱱᱚᱣᱟ ᱠᱟᱛᱷᱟ ᱵᱚᱱ ᱯᱟᱲᱦᱟᱣ ᱠᱮᱫ ᱮ ᱛᱮ ᱵᱚᱨᱟᱜ ᱢᱟ᱾ ᱤᱥᱥᱚᱨ ᱫᱚ ᱟᱵᱚ ᱡᱚᱛᱚ ᱠᱚ ᱛᱤᱱᱟᱹᱜ ᱦᱚᱲ ᱯᱨᱚᱵᱷᱩ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮ ᱵᱚᱱ ᱟᱸᱜᱚᱪ ᱠᱟᱫᱮᱭᱟ, ᱩᱱᱤ ᱫᱚ ᱥᱟᱱᱟᱭᱮᱫᱮ ᱠᱟᱱᱟ ᱡᱮ ᱟᱵᱚ ᱫᱚ ᱢᱤᱫᱴᱮᱱ ᱡᱤᱛ ᱡᱤᱵᱚᱱ ᱥᱮ ᱡᱤᱛ ᱧᱟᱢ ᱟᱠᱟᱫ ᱡᱤᱵᱚᱱ ᱵᱚᱱ ᱠᱷᱮᱢᱟᱣ᱾ ᱟᱵᱚᱨᱮᱱ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱫᱚ ᱡᱤᱛ ᱧᱟᱢ ᱟᱠᱟᱫ ᱤᱡ ᱠᱟᱱᱟᱭ᱾ ᱩᱱᱤ ᱫᱚ ᱠᱟᱹᱭ ᱪᱮᱛᱟᱱ ᱨᱮ ᱡᱤᱛ ᱮ ᱧᱟᱢ ᱠᱮᱫᱟ, ᱜᱩᱡᱩᱜ ᱪᱮᱛᱟᱱ ᱨᱮᱦᱚᱸ ᱡᱤᱛ ᱮ ᱧᱟᱢ ᱠᱮᱫᱟ, ᱟᱨ ᱵᱟᱹᱲᱤᱡ ᱡᱤᱣ ᱠᱚ ᱪᱮᱛᱟᱱ ᱨᱮ, ᱥᱚᱭᱛᱟᱱ ᱪᱮᱛᱟᱱ ᱨᱮ, ᱟᱨ ᱫᱷᱟᱹᱨᱛᱤ ᱪᱮᱛᱟᱱ ᱨᱮᱦᱚᱸ ᱡᱤᱛ ᱮ ᱧᱟᱢ ᱠᱮᱫᱟ᱾ ᱚᱱᱟ ᱛᱮᱜᱮ ᱩᱱᱤ ᱠᱚ ᱯᱟᱸᱡᱟᱭᱮᱫᱮ ᱠᱟᱱ ᱡᱚᱛᱚ ᱦᱚᱲ ᱴᱷᱮᱱ ᱠᱷᱚᱱ ᱤᱥᱥᱚᱨ ᱫᱚ, ᱯᱨᱚᱵᱷᱩ ᱫᱚ ᱱᱚᱣᱟ ᱜᱮ ᱠᱷᱚᱡᱽ ᱠᱟᱱᱟ ᱡᱮ ᱩᱱᱤ ᱯᱟᱸᱡᱟ ᱠᱚᱫᱚ ᱡᱚᱛᱚ ᱜᱮ ᱢᱤᱫᱴᱮᱱ ᱡᱤᱛ ᱧᱟᱢ ᱟᱠᱟᱫ ᱡᱤᱭᱚᱱ ᱠᱚ ᱠᱷᱮᱢᱟᱣ᱾ ᱟᱵᱚ ᱫᱚ ᱡᱤᱛ ᱧᱟᱢ ᱟᱠᱟᱫ ᱡᱤᱭᱚᱱ ᱠᱷᱮᱢᱟᱣ ᱞᱟᱹᱜᱤᱫ ᱵᱚᱱ ᱦᱚᱦᱚ ᱦᱚᱪᱚ ᱟᱠᱟᱱᱟ᱾ ᱮᱸᱰᱮᱠᱷᱟᱱ ᱪᱤᱠᱟᱹ ᱞᱮᱠᱟᱛᱮ ᱢᱤᱫᱴᱮᱱ ᱠᱷᱨᱤᱥᱴᱟᱱ ᱫᱚ, ᱥᱮ ᱵᱚᱱ ᱢᱮᱱ ᱠᱮᱭᱟ ᱢᱤᱫᱴᱮᱱ ᱵᱤᱥᱣᱟᱹᱥᱤ ᱫᱚ ᱡᱤᱛ ᱧᱟᱢᱟᱜ ᱡᱤᱵᱚᱱᱮ ᱠᱷᱮᱢᱟᱣ ᱫᱟᱲᱮ ᱠᱮᱭᱟ? ᱟᱫᱚ ᱢᱤᱫ ᱵᱟᱨ ᱠᱟᱛᱷᱟ ᱠᱚᱵᱚᱱ ᱧᱮᱞᱟ ᱱᱚᱰᱮ᱾ 11ᱟᱜ ᱠᱟᱹᱞᱤ ᱡᱩᱫᱤ ᱵᱚᱱ ᱯᱟᱲᱦᱟᱣ ᱞᱮ, ᱥᱮ ᱵᱚᱱ ᱯᱟᱲᱦᱟᱣ ᱠᱮ, ᱚᱸᱰᱮ ᱫᱚ ᱚᱸᱰᱮᱭ ᱢᱮᱱᱮᱫ ᱠᱟᱱᱟ, "ᱚᱱᱠᱟ ᱜᱮ ᱟᱯᱮ ᱦᱚᱸ ᱠᱟᱹᱭ ᱥᱮᱫ ᱛᱮᱫᱚ ᱜᱚᱡ ᱠᱚ ᱵᱟᱲᱮ ᱵᱩᱡᱷᱟᱹᱜ ᱯᱮ, ᱢᱮᱱᱠᱷᱟᱱ ᱤᱥᱥᱚᱨ ᱥᱮᱫ ᱛᱮᱫᱚ ᱡᱤᱣᱮᱫ ᱠᱚᱜᱮ ᱢᱟᱹᱥᱤ ᱡᱤᱥᱩ ᱨᱮ᱾" ᱱᱚᱣᱟ 11ᱟᱜ ᱠᱟᱹᱞᱤ ᱨᱮᱫᱚ ᱱᱚᱣᱟ ᱵᱚᱱ ᱧᱮᱞᱮᱫ ᱠᱟᱱᱟ ᱡᱮ ᱢᱤᱫᱴᱮᱱ ᱦᱚᱲ ᱡᱤᱛ ᱧᱟᱢᱟᱜ ᱡᱤᱭᱚᱱ ᱠᱷᱮᱢᱟᱣ ᱞᱟᱹᱜᱤᱫ ᱫᱚ ᱪᱮᱫ ᱪᱤᱠᱟᱭ ᱦᱩᱭᱩᱜ ᱛᱟᱭᱟ? ᱩᱱᱤ ᱫᱚ ᱠᱟᱹᱭ ᱞᱟᱹᱜᱤᱫ ᱫᱚ, ᱥᱮ ᱵᱚᱱ ᱢᱮᱱ ᱠᱮᱭᱟ ᱠᱟᱹᱭ ᱥᱮᱫ ᱛᱮᱫᱚ ᱜᱚᱡ ᱜᱮ, ᱢᱮᱱᱠᱷᱟᱱ ᱤᱥᱥᱚᱨ ᱞᱟᱹᱜᱤᱫ ᱫᱚ ᱡᱤᱣᱮᱫ ᱛᱟᱦᱮᱱ ᱦᱩᱭᱩᱜ ᱛᱟᱭᱟ, ᱢᱮᱛᱟᱜ ᱢᱮ ᱡᱤᱣᱮᱫ ᱵᱩᱡᱷᱟᱹᱜ ᱦᱩᱭᱩᱜ ᱛᱟᱭᱟ᱾ ᱛᱤᱱᱟᱹᱜ ᱦᱚᱲ ᱵᱟᱧᱪᱟᱣ ᱵᱚᱱ ᱧᱟᱢ ᱠᱮᱫᱟ, ᱟᱵᱚ ᱦᱚᱲᱢᱚ ᱥᱮᱫ ᱛᱮᱫᱚ ᱵᱟᱵᱚᱱ ᱜᱚᱡ ᱞᱮᱱᱟ, ᱢᱮᱱᱠᱷᱟᱱ ᱠᱟᱹᱭ ᱥᱮᱫ ᱛᱮᱫᱚ, ᱡᱤᱣᱤ ᱥᱮᱫ ᱛᱮᱫᱚ ᱠᱟᱹᱭ ᱞᱟᱹᱜᱤᱫ ᱵᱚᱱ ᱪᱤᱠᱟᱹᱭᱮᱱᱟ ᱵᱚᱱ, ᱟᱵᱚ ᱫᱚᱵᱚᱱ ᱜᱚᱡ ᱮᱱᱟ ᱵᱚᱱ᱾ ᱟᱨ ᱛᱮᱦᱮᱧ ᱫᱚ ᱤᱥᱥᱚᱨ ᱞᱟᱹᱜᱤᱫ ᱟᱵᱚ ᱫᱚᱵᱚᱱ ᱡᱤᱣᱮᱫᱚᱜ ᱠᱟᱱᱟ᱾ ᱟᱫᱚ ᱱᱚᱰᱮ ᱫᱚ ᱵᱟᱨᱭᱟ ᱠᱟᱛᱷᱟ ᱢᱤᱫ ᱫᱚᱢ ᱛᱮᱵᱚᱱ ᱧᱮᱞᱮᱫ ᱠᱟᱱᱟ᱾ ᱢᱤᱫᱴᱮᱱ ᱡᱤᱛ ᱧᱟᱢᱟᱜ ᱡᱤᱵᱚᱱ ᱠᱷᱮᱢᱟᱣ ᱞᱟᱹᱜᱤᱫ ᱫᱚ ᱠᱟᱹᱭ ᱥᱮᱫ ᱛᱮ ᱜᱩᱡᱩᱜ ᱟᱨ ᱤᱥᱥᱚᱨ ᱞᱟᱹᱜᱤᱫ ᱡᱤᱣᱮᱫ ᱛᱟᱦᱮᱱ᱾ ᱟᱫᱚ ᱢᱟᱲᱟᱝ ᱨᱮ ᱚᱱᱟ ᱯᱟᱹᱦᱤᱞᱟᱜ ᱵᱚᱱ ᱧᱮᱞᱟ, ᱠᱟᱹᱭ ᱥᱮᱫ ᱛᱮ ᱜᱩᱡᱩᱜ ᱵᱟᱵᱚᱛ ᱜᱮᱵᱚᱱ ᱧᱮᱞᱟ᱾ ᱡᱩᱫᱤ ᱟᱵᱚ ᱫᱚ ᱡᱤᱛ ᱧᱟᱢᱟᱜ ᱡᱤᱭᱚᱱ, ᱢᱮᱛᱟᱜ ᱢᱮ ᱵᱤᱡᱚᱭᱤ ᱡᱤᱵᱚᱱ ᱟᱵᱚ ᱫᱚ ᱠᱷᱮᱢᱟᱣ ᱥᱟᱱᱟᱭᱮᱫ ᱵᱚᱱ ᱠᱟᱱ ᱠᱷᱟᱱ, ᱠᱟᱹᱭ ᱥᱮᱫ ᱛᱮᱫᱚ ᱟᱵᱚ ᱫᱚ ᱜᱩᱡᱩᱜ ᱡᱟᱹᱨᱩᱲ ᱜᱮ ᱛᱟᱵᱚᱱᱟ᱾ ᱟᱫᱚ ᱠᱟᱹᱭ ᱥᱮᱫ ᱛᱮ ᱜᱩᱡᱩᱜ ᱨᱮᱭᱟᱜ ᱢᱟᱱᱮ ᱫᱚ ᱪᱮᱫ? ᱪᱮᱫ ᱞᱮᱠᱟ ᱢᱤᱫᱴᱮᱱ ᱦᱚᱲ ᱠᱟᱹᱭ ᱥᱮᱫ ᱛᱮᱫᱚᱭ ᱜᱩᱡᱩᱜᱼᱟ? ᱱᱚᱣᱟ ᱨᱮᱭᱟᱜ ᱢᱟᱱᱮ ᱫᱚ ᱥᱤᱫᱷᱟᱹ ᱥᱤᱫᱷᱟᱹ ᱵᱚᱱ ᱢᱮᱱ ᱞᱮᱠᱷᱟᱱ ᱡᱮ ᱟᱵᱚ ᱫᱚ ᱠᱟᱹᱭ ᱫᱚ ᱡᱟᱭᱡᱩᱜᱽ ᱞᱟᱹᱜᱤᱫ ᱵᱚᱱ ᱵᱟᱹᱜᱤᱭᱟ᱾ ᱦᱮᱸ? ᱢᱮᱛᱟᱜ ᱢᱮ, ᱠᱟᱹᱭ ᱞᱟᱹᱜᱤᱫ ᱜᱩᱡᱩᱜ ᱨᱮᱭᱟᱜ ᱢᱚᱛᱞᱚᱵ ᱫᱚ ᱠᱟᱱᱟ ᱟᱢ ᱫᱚ ᱠᱟᱹᱭ ᱯᱩᱨᱟᱹᱯᱩᱨᱤ ᱛᱮᱢ ᱵᱟᱹᱜᱤᱭᱟ᱾ ᱟᱨ ᱱᱚᱣᱟ ᱜᱮ ᱢᱚᱱ ᱟᱹᱪᱩᱨ ᱠᱚ ᱢᱮᱛᱟᱜᱼᱟ᱾ ᱢᱮᱛᱟᱜ ᱢᱮ, ᱟᱢ ᱫᱚ ᱚᱱᱟ ᱟᱢᱟᱜ ᱢᱚᱱᱮᱢ ᱵᱚᱫᱚᱞ ᱠᱮᱫᱟ, ᱠᱟᱹᱭ ᱥᱮᱫ ᱠᱷᱚᱱ ᱟᱢ ᱫᱚᱢ ᱟᱢᱟᱜ ᱢᱚᱱᱮ ᱫᱚᱢ ᱟᱹᱪᱩᱨ ᱠᱮᱫ ᱛᱟᱢᱟ ᱟᱨ ᱤᱥᱥᱚᱨ ᱥᱮᱫ ᱮᱢ ᱦᱮᱡ ᱮᱱᱟ᱾ ᱛᱚᱵᱮ ᱠᱟᱹᱭ ᱥᱮᱫ ᱛᱮ ᱜᱩᱡᱩᱜ ᱞᱟᱹᱜᱤᱫ ᱫᱚ ᱟᱵᱚ ᱚᱱᱟ ᱜᱮᱵᱚᱱ ᱧᱮᱞᱮᱫ ᱠᱟᱱᱟ ᱡᱮ ᱠᱟᱹᱭ ᱠᱚ ᱯᱩᱨᱟᱹᱯᱩᱨᱤ ᱛᱮ ᱜᱩᱡᱩᱜ᱾ ᱟᱫᱚ ᱟᱵᱚ ᱫᱚ ᱱᱚᱣᱟ ᱫᱚ ᱵᱟᱵᱚᱱ ᱢᱮᱱᱮᱫ ᱠᱟᱱᱟ ᱡᱮ ᱢᱤᱫᱴᱮᱱ ᱦᱚᱲ ᱠᱟᱹᱭ ᱥᱮᱫ ᱛᱮ ᱜᱚᱡ ᱮᱱ ᱠᱷᱟᱱ ᱩᱱᱤ ᱫᱚ ᱵᱤᱱᱟᱹ ᱠᱟᱹᱭᱟᱱᱮ ᱦᱩᱭᱱᱟ, ᱥᱮᱵᱚᱱ ᱢᱮᱱ ᱠᱮᱭᱟ ᱯᱟᱯ ᱨᱟᱦᱤᱛ ᱥᱮ ᱥᱤᱱᱞᱮᱥ, ᱚᱱᱟ ᱵᱟᱵᱚᱫ ᱛᱮᱫᱚ ᱵᱟᱵᱚᱱ ᱜᱟᱞᱢᱟᱨᱟᱜ ᱠᱟᱱᱟ᱾ ᱵᱮᱥᱠᱚᱢ ᱟᱵᱚ ᱫᱚ ᱪᱮᱫ ᱵᱟᱵᱚᱫ ᱛᱮᱵᱚᱱ ᱜᱟᱞᱢᱟᱨᱟᱜ ᱠᱟᱱᱟ? ᱡᱩᱫᱤ ᱢᱤᱫᱴᱮᱱ ᱦᱚᱲ ᱠᱟᱹᱭ ᱥᱮᱫ ᱛᱮ ᱜᱚᱡ ᱮᱱ ᱠᱷᱟᱱ ᱩᱱᱤ ᱫᱚ ᱢᱤᱫᱴᱮᱱ ᱱᱟᱣᱟ ᱦᱚᱨᱮ ᱧᱟᱢ ᱠᱮᱫᱟ, ᱱᱟᱣᱟ ᱦᱚᱨ ᱛᱮᱭ ᱢᱚᱦᱰᱟᱭᱮᱱᱟ᱾ ᱪᱮᱫᱟᱜ ᱡᱮ ᱵᱟᱯᱛᱤᱥᱢᱟ ᱦᱟᱛᱟᱣ ᱠᱟᱛᱮ ᱦᱚᱸ ᱟᱹᱰᱤ ᱫᱷᱟᱣ ᱟᱵᱚ ᱫᱚ ᱠᱟᱹᱭ ᱨᱮᱵᱚᱱ ᱧᱩᱨᱩᱜ ᱠᱟᱱᱟ, ᱦᱚᱲ ᱠᱚ ᱠᱟᱹᱭ ᱨᱮᱠᱚ ᱧᱩᱨᱩᱜ ᱠᱟᱱᱟ᱾ ᱡᱮᱞᱮᱠᱟ ᱨᱳᱢᱤ ᱠᱚᱣᱟᱜ ᱪᱤᱴᱷᱤ ᱨᱮᱜᱮ ᱚᱱᱟ ᱨᱮᱭᱟᱜ 7 ᱦᱟᱹᱴᱤᱧ ᱨᱮᱭᱟᱜ 15 ᱠᱟᱹᱞᱤ ᱡᱩᱫᱤ ᱠᱷᱚᱱ ᱞᱟᱦᱟ ᱥᱮᱫ ᱵᱚᱱ ᱯᱟᱲᱦᱟᱣ ᱞᱮᱠᱷᱟᱱ ᱚᱸᱰᱮ ᱟᱯᱚᱥᱛᱚᱞ ᱯᱚᱞ ᱫᱚᱭ ᱢᱮᱱᱮᱫ ᱠᱟᱱᱟ, ᱢᱮᱱᱫᱟ, "ᱤᱧ ᱚᱠᱟᱴᱟᱜ ᱤᱧ ᱠᱟᱹᱢᱤ ᱠᱟᱱ ᱚᱱᱟ ᱫᱚ ᱤᱧ ᱱᱤᱡᱮ ᱜᱮ ᱵᱟᱹᱧ ᱵᱩᱡᱷᱟᱹᱣ ᱮᱫᱟ, ᱮᱱᱛᱮ ᱚᱠᱟᱴᱟᱜ ᱪᱤᱠᱟᱹᱭᱤᱧ ᱢᱮᱱᱮᱫ ᱠᱟᱱ ᱚᱱᱟ ᱫᱚ ᱵᱟᱹᱧ ᱚᱱᱠᱟᱭᱮᱫᱟ, ᱵᱤᱪᱠᱚᱢ ᱚᱠᱟ ᱠᱚᱧ ᱦᱤᱨᱠᱷᱟᱹᱣᱟᱜ ᱠᱟᱱ ᱚᱱᱟ ᱠᱚᱜᱮᱧ ᱚᱱᱠᱟᱭᱮᱫᱟ᱾ ᱚᱠᱟᱴᱟᱜ ᱵᱟᱹᱧ ᱠᱷᱚᱡᱽ ᱠᱟᱱ ᱚᱱᱟᱜᱤᱧ ᱠᱟᱹᱢᱤ ᱠᱟᱱ ᱠᱷᱟᱱ ᱤᱧ ᱫᱚ ᱚᱱᱟᱧ ᱟᱸᱜᱚᱪᱮᱫ ᱠᱟᱱᱟ ᱡᱮ ᱟᱹᱱ ᱫᱚ ᱵᱷᱟᱜᱤ ᱜᱮᱭᱟ᱾ ᱮᱸᱰᱮᱠᱷᱟᱱ ᱧᱮᱞᱚᱜ ᱠᱟᱱᱟ ᱟᱯᱱᱟᱨ ᱛᱮ ᱱᱚᱣᱟ ᱠᱚᱫᱚ ᱵᱟᱹᱧ ᱠᱟᱹᱢᱤ ᱠᱟᱱᱟ, ᱢᱮᱱᱠᱷᱟᱱ ᱤᱧ ᱨᱮ ᱚᱠᱟ ᱠᱟᱹᱭ ᱵᱚᱞᱚ ᱟᱠᱟᱱ ᱩᱱᱤᱜᱮ ᱚᱱᱟ ᱠᱚᱭ ᱠᱟᱹᱢᱤ ᱚᱪᱚᱭᱤᱫᱤᱧ ᱠᱟᱱᱟ᱾" ᱟᱨᱦᱚᱸ ᱞᱟᱦᱟ ᱥᱮᱫ 18 ᱠᱟᱹᱞᱤ, "ᱤᱧᱤᱧ ᱵᱟᱰᱟᱭᱟ ᱤᱧ ᱨᱮ ᱢᱮᱛᱟᱜ ᱢᱮ, ᱤᱧᱟᱹᱜ ᱡᱤᱞ ᱨᱮᱭᱟᱜ ᱥᱟᱱᱟ ᱨᱮ ᱵᱷᱟᱜᱮ ᱢᱮᱱᱛᱮ ᱫᱚ ᱪᱮᱫ ᱜᱮ ᱵᱟᱹᱱᱩᱜᱼᱟ, ᱟᱨ ᱚᱠᱟᱴᱟᱜ ᱥᱟᱹᱨᱤᱜᱮ ᱵᱷᱟᱜᱮᱭᱟᱜ ᱠᱟᱱ, ᱚᱱᱟ ᱠᱟᱹᱢᱤ ᱨᱮᱭᱟᱜ ᱥᱟᱱᱟ ᱢᱮᱱᱟᱜ ᱜᱮᱭᱟ, ᱢᱮᱱᱠᱷᱟᱱ ᱫᱟᱲᱮ ᱫᱚ ᱵᱟᱹᱱᱩᱜ ᱛᱤᱧᱟᱹ᱾ ᱚᱠᱟ ᱠᱚ ᱵᱷᱟᱜᱮ ᱠᱟᱹᱢᱤ ᱥᱟᱱᱟᱧ ᱠᱟᱱ, ᱚᱱᱟ ᱫᱚ ᱵᱟᱹᱧ ᱠᱟᱹᱢᱤᱭᱮᱫᱟ, ᱵᱤᱪᱠᱚᱢ ᱚᱱᱟ ᱵᱚᱫᱚᱞ ᱛᱮ ᱚᱠᱟ ᱵᱟᱹᱧ ᱠᱷᱚᱡᱽ ᱠᱟᱱ, ᱚᱱᱟ ᱠᱚ ᱵᱟᱹᱲᱤᱡ ᱠᱟᱹᱢᱤᱭᱤᱧ ᱠᱟᱹᱢᱤᱭᱮᱫᱟ᱾ ᱟᱯᱚᱥᱛᱚᱞ ᱯᱚᱞ, ᱚᱠᱚᱭ ᱫᱚ ᱤᱥᱥᱚᱨᱮ, ᱯᱨᱚᱵᱷᱩᱭ ᱦᱚᱦᱚᱣᱟᱫᱮ, ᱟᱨ ᱢᱤᱫᱴᱮᱱ ᱥᱟᱹᱨᱤ ᱵᱟᱧᱪᱟᱣ ᱧᱟᱢ ᱦᱚᱲ, ᱚᱠᱚᱭ ᱫᱚᱭ ᱟᱯᱚᱥᱛᱚᱞ ᱠᱟᱱ, ᱩᱱᱤ ᱦᱚᱸ ᱱᱚᱣᱟᱭ ᱢᱮᱱᱮᱫ ᱠᱟᱱᱟ ᱡᱮ ᱟᱹᱰᱤ ᱫᱷᱟᱣ ᱚᱠᱟ ᱠᱚ ᱤᱧ ᱵᱟᱝ ᱠᱟᱹᱢᱤ ᱥᱟᱱᱟᱭᱤᱫᱤᱧ ᱠᱟᱱᱟ, ᱚᱱᱟ ᱠᱚᱧ ᱠᱟᱹᱢᱤᱭᱮᱫ ᱠᱟᱱᱟ᱾ ᱟᱫᱚ ᱚᱠᱟ ᱠᱚ ᱤᱧ ᱵᱟᱝ ᱠᱟᱹᱢᱤ ᱥᱟᱱᱟᱭᱤᱫᱤᱧ ᱠᱟᱱᱟ, ᱡᱩᱫᱤ ᱚᱱᱟ ᱥᱟᱱᱟ ᱵᱟᱝ ᱛᱟᱦᱮᱱ ᱨᱮᱦᱚᱸ ᱮᱱᱦᱚᱸᱧ ᱠᱟᱹᱢᱤᱭᱮᱫ ᱠᱟᱱᱟ, ᱛᱚᱵᱮ ᱠᱷᱟᱱ ᱚᱱᱟ ᱨᱮᱭᱟᱜ ᱢᱚᱛᱞᱚᱵ ᱚᱱᱟ ᱫᱚ ᱤᱧ ᱨᱮ ᱢᱮᱱᱟᱜ ᱠᱟᱹᱭ ᱜᱮ ᱠᱟᱹᱢᱤ ᱦᱚᱪᱚᱭᱤᱫᱤᱧ ᱠᱟᱱᱟ᱾ ᱟᱫᱚ ᱠᱷᱟᱴᱚ ᱛᱮᱫᱚ ᱱᱚᱣᱟ ᱠᱟᱱ ᱜᱮᱭᱟ ᱡᱮ ᱛᱤᱱᱨᱮ ᱟᱵᱚ ᱫᱚᱵᱚᱱ ᱢᱮᱱᱮᱫ ᱠᱟᱱᱟ ᱠᱟᱹᱭ ᱥᱮᱫ ᱛᱮ ᱜᱩᱡᱩᱜ ᱡᱟᱹᱨᱩᱲ ᱛᱟᱵᱚᱱᱟ ᱢᱤᱫᱴᱮᱱ ᱡᱤᱛ ᱧᱟᱢᱟᱜ ᱡᱤᱭᱚᱱ ᱞᱟᱹᱜᱤᱫ ᱫᱚ, ᱚᱱᱟ ᱨᱮᱭᱟᱜ ᱢᱚᱛᱞᱚᱵ ᱟᱵᱚ ᱫᱚ ᱢᱤᱫᱴᱮᱱ ᱯᱟᱯ ᱨᱟᱦᱤᱛ ᱥᱮ ᱥᱤᱱᱞᱮᱥ ᱡᱤᱵᱚᱱ ᱥᱮ ᱵᱚᱞᱮ ᱵᱮᱜᱚᱨ ᱠᱟᱹᱭᱟᱱ ᱡᱤᱵᱚᱱ ᱵᱟᱵᱚᱫ ᱛᱮᱫᱚ, ᱥᱤᱫᱷ ᱵᱟᱵᱚᱫ ᱛᱮᱫᱚ ᱵᱟᱵᱚᱱ ᱜᱟᱞᱢᱟᱨᱟᱜ ᱠᱟᱱᱟ᱾ ᱵᱤᱪᱠᱚᱢ ᱱᱚᱣᱟ ᱜᱮᱵᱚᱱ ᱜᱟᱞᱢᱟᱨᱟᱜ ᱠᱟᱱᱟ ᱡᱮ ᱟᱵᱚ ᱫᱚ ᱱᱟᱣᱟ ᱦᱚᱲ ᱛᱮᱵᱚᱱ ᱢᱚᱸᱰᱟᱜ ᱠᱟᱱᱟ᱾ ᱟᱫᱚ ᱠᱷᱟᱴᱚ ᱛᱮᱵᱚᱱ ᱢᱮᱱ ᱞᱮᱠᱷᱟᱱ, ᱢᱤᱫᱴᱮᱱ ᱠᱟᱹᱭ ᱥᱮᱫ ᱛᱮ ᱜᱩᱡᱩᱜ ᱨᱮᱭᱟᱜ ᱢᱟᱱᱮ ᱫᱚ ᱠᱟᱱᱟ ᱡᱮ ᱟᱯᱱᱟᱨᱟᱜ ᱢᱟᱨᱮ ᱢᱟᱱᱣᱟ ᱛᱮ ᱢᱟᱹᱥᱤ ᱥᱟᱶᱛᱮ ᱠᱨᱩᱥ ᱠᱟᱜ᱾ ᱠᱟᱹᱭ ᱥᱮᱫ ᱛᱮ ᱜᱩᱡᱩᱜ ᱨᱮᱭᱟᱜ ᱢᱚᱛᱞᱚᱵ ᱫᱚ ᱱᱚᱣᱟ ᱜᱮᱵᱚᱱ ᱢᱮᱱᱮᱫ ᱠᱟᱱᱟ ᱡᱮ ᱟᱯᱱᱟᱨᱟᱜ ᱢᱟᱨᱮ ᱢᱟᱱᱣᱟ ᱛᱮ ᱫᱚ ᱢᱟᱹᱥᱤ ᱥᱟᱶᱛᱮ ᱠᱨᱩᱥ ᱠᱟᱜ᱾ ᱨᱳᱢᱤ ᱠᱚᱣᱟᱜ ᱪᱤᱴᱷᱤ, ᱚᱱᱟ ᱨᱮᱭᱟᱜ 6 ᱦᱟᱹᱴᱤᱧ ᱨᱮᱭᱟᱜ 6 ᱠᱟᱹᱞᱤ ᱵᱚᱱ ᱯᱟᱲᱦᱟᱣᱮᱫ ᱞᱮᱠᱷᱟᱱ ᱵᱚᱱ ᱧᱟᱢ ᱫᱟᱲᱮᱭᱟᱜ ᱠᱟᱱᱟ᱾ ᱚᱸᱰᱮ ᱫᱚ ᱢᱮᱱᱫᱟ, ᱵᱟᱰᱟᱭ ᱜᱮᱭᱟᱵᱚᱱ ᱟᱵᱚᱣᱟᱜ ᱠᱟᱹᱭ ᱦᱚᱲᱢᱚ ᱢᱟᱨᱟᱣ ᱞᱟᱹᱜᱤᱫ ᱜᱮ ᱟᱵᱚᱨᱮᱱ ᱢᱟᱨᱮ ᱦᱚᱲ ᱛᱮᱫ ᱫᱚ ᱢᱟᱹᱥᱤ ᱥᱟᱶᱛᱮᱭᱮ ᱠᱨᱩᱥ ᱚᱪᱚᱭᱮᱱᱟ, ᱡᱮᱢᱚᱱ ᱠᱟᱹᱭ ᱨᱮ ᱜᱩᱞᱟᱢ ᱟᱨ ᱟᱞᱚ ᱵᱚᱱ ᱛᱟᱦᱮᱱ᱾ ᱛᱤᱱᱟᱹᱜ ᱦᱚᱲ ᱯᱨᱚᱵᱷᱩ ᱠᱚ ᱟᱸᱜᱚᱪ ᱠᱟᱫᱮᱭᱟ, ᱵᱟᱵᱟᱧᱪᱟᱣᱤᱡ ᱢᱮᱱ ᱠᱟᱛᱮ ᱩᱱᱤ ᱨᱮᱠᱚ ᱯᱟᱹᱛᱭᱟᱹᱣ ᱟᱠᱟᱱᱟ, ᱩᱱᱠᱩ ᱫᱚ ᱟᱠᱚᱣᱟᱜ ᱢᱟᱨᱮ ᱢᱟᱱᱣᱟ ᱛᱮᱫ ᱫᱚ ᱢᱟᱹᱥᱤ ᱥᱟᱶ ᱛᱮᱠᱚ ᱠᱨᱩᱥ ᱠᱟᱜ ᱠᱟᱱᱟ᱾ ᱟᱨ ᱜᱟᱞᱟᱛᱤ ᱠᱚᱣᱟᱜ ᱪᱤᱴᱷᱤ ᱫᱚᱥᱟᱨ ᱦᱟᱹᱴᱤᱧ ᱨᱮᱭᱟᱜ 20 ᱠᱟᱹᱞᱤ ᱦᱚᱸ ᱚᱱᱠᱟ ᱜᱮ ᱢᱮᱱᱫᱟ, ᱤᱧ ᱫᱚ ᱢᱟᱹᱥᱤ ᱛᱩᱞᱩᱡ ᱤᱧ ᱠᱨᱩᱥ ᱚᱪᱚ ᱟᱠᱟᱱᱟ᱾ ᱚᱱᱟᱛᱮ ᱡᱤᱣᱮᱫ ᱫᱚ ᱵᱟᱹᱱᱩᱧᱟ, ᱢᱮᱱᱠᱷᱟᱱ ᱢᱟᱹᱥᱤ ᱜᱮ ᱤᱧ ᱨᱮ ᱡᱤᱣᱮᱫ ᱢᱮᱱᱟᱭᱟ᱾ ᱟᱨ ᱚᱠᱟᱴᱟᱜ ᱦᱚᱲᱢᱚ ᱛᱮ ᱡᱤᱭᱚᱱᱤᱧ ᱠᱷᱮᱢᱟᱣ ᱠᱟᱱ, ᱚᱱᱟ ᱫᱚ ᱤᱥᱥᱚᱨ ᱨᱮᱱ ᱦᱚᱯᱚᱱ ᱨᱮ ᱯᱟᱹᱛᱭᱟᱹᱣ ᱦᱚᱛᱮ ᱛᱮᱜᱮᱧ ᱠᱷᱮᱢᱟᱣ ᱮᱫᱟ᱾ ᱩᱱᱤ ᱫᱚ ᱤᱧᱮ ᱫᱩᱞᱟᱹᱲ ᱠᱤᱫᱤᱧ ᱛᱮ ᱟᱡ ᱟᱯᱱᱟᱨ ᱛᱮᱫ ᱮ ᱮᱢ ᱮᱱᱟ᱾ ᱟᱯᱚᱥᱛᱚᱞ ᱯᱚᱞ ᱫᱚ ᱟᱹᱰᱤ ᱯᱩᱥᱴᱟᱹᱣ ᱛᱮᱭ ᱢᱮᱱᱮᱫ ᱠᱟᱱᱟ ᱡᱮ ᱤᱧ ᱫᱚ ᱢᱟᱹᱥᱤ ᱥᱟᱶᱛᱮᱧ ᱠᱩᱨᱩᱥ ᱟᱠᱟᱱᱟ᱾ ᱟᱨ ᱚᱠᱟᱴᱟᱜ ᱡᱤᱭᱚᱱ ᱱᱤᱛᱚᱜ ᱤᱧ ᱠᱷᱮᱢᱟᱣᱮᱫ ᱠᱟᱱ, ᱱᱚᱣᱟ ᱫᱚ ᱤᱧ ᱛᱮᱫᱚ ᱵᱟᱝ, ᱢᱤᱫᱴᱮᱱ ᱵᱤᱥᱣᱟᱹᱥ ᱛᱮ ᱡᱤᱭᱚᱱᱤᱧ ᱠᱷᱮᱢᱟᱣᱮᱫ ᱠᱟᱱᱟ᱾ ᱫᱩᱲᱤ ᱠᱚ, ᱡᱚᱛᱚ ᱟᱸᱡᱚᱢ ᱠᱚᱜᱮ, ᱛᱤᱱᱟᱹᱜ ᱫᱚ ᱯᱨᱚᱵᱷᱩ ᱡᱤᱥᱩ ᱢᱟᱹᱥᱤ ᱨᱮᱵᱚᱱ ᱯᱟᱹᱛᱭᱟᱹᱣ ᱠᱟᱱᱟ, ᱟᱵᱚ ᱫᱚ ᱡᱟᱹᱨᱩᱲ ᱠᱟᱱ ᱛᱟᱵᱚᱱᱟ, ᱟᱵᱚ ᱫᱚ ᱟᱵᱚᱣᱟᱜ ᱢᱟᱨᱮ ᱢᱟᱱᱣᱟ ᱛᱮᱫ ᱫᱚᱵᱚᱱ ᱠᱩᱨᱩᱥ ᱠᱟᱜ᱾ ᱱᱚᱣᱟ ᱠᱟᱱ ᱜᱮᱭᱟ ᱠᱟᱹᱭ ᱥᱮᱫ ᱛᱮ ᱜᱩᱡᱩᱜ ᱨᱮᱭᱟᱜ ᱢᱚᱛᱞᱚᱵ ᱫᱚ ᱠᱟᱱᱟ᱾ ᱫᱚᱥᱟᱨᱟᱜ, ᱛᱤᱨᱮ ᱠᱟᱹᱭ ᱥᱮᱫ ᱛᱮ ᱜᱩᱡᱩᱜ ᱵᱚᱱ ᱢᱮᱱᱮᱫ ᱠᱟᱱᱟ, ᱚᱱᱟ ᱨᱮᱭᱟᱜ ᱢᱚᱛᱞᱚᱵ ᱫᱚ ᱠᱟᱱᱟ ᱡᱮ ᱟᱵᱚᱣᱟᱜ ᱦᱚᱲᱢᱚ ᱨᱮᱭᱟᱜ ᱠᱟᱹᱢᱤ ᱠᱚᱵᱚᱱ ᱜᱚᱡ ᱛᱟᱵᱚᱱ, ᱟᱵᱚᱣᱟᱜ ᱦᱚᱲᱢᱚ ᱨᱮ ᱛᱤᱱᱟᱹᱜ ᱵᱟᱹᱲᱤᱡ ᱠᱟᱹᱢᱤ ᱠᱚ ᱢᱮᱱᱟᱜᱼᱟ, ᱚᱱᱟ ᱵᱚᱱ ᱜᱚᱡ ᱛᱟᱵᱚᱱ᱾ ᱡᱤᱣᱤ ᱦᱚᱛᱮᱛᱮ, ᱥᱚᱱᱚᱛ ᱡᱤᱣᱤ ᱦᱚᱛᱮ ᱛᱮᱵᱚᱱ ᱜᱚᱡ ᱛᱟᱵᱚᱱ᱾ ᱨᱳᱢᱤ ᱠᱚᱣᱟᱜ ᱪᱤᱴᱷᱤ, ᱟᱨ ᱚᱱᱟ ᱨᱮᱭᱟᱜ 8 ᱦᱟᱹᱴᱤᱧ ᱨᱮᱭᱟᱜ 15 ᱠᱟᱹᱞᱤ ᱫᱚ ᱢᱮᱱᱫᱟ, ᱟᱯᱮ ᱫᱚ ᱠᱟᱹᱭ ᱜᱚᱵᱚᱞ ᱨᱮᱯᱮ ᱪᱚᱞᱚᱱ ᱠᱷᱟᱱ ᱡᱟᱭ ᱡᱩᱜᱽ ᱞᱟᱹᱜᱤᱫ ᱯᱮ ᱜᱩᱡᱩᱜᱼᱟ, ᱢᱮᱱᱠᱷᱟᱱ ᱥᱚᱱᱚᱛ ᱡᱤᱣᱤ ᱦᱚᱛᱮᱛᱮ ᱦᱚᱲᱢᱚ ᱨᱮᱭᱟᱜ ᱥᱟᱱᱟᱢ ᱵᱟᱹᱲᱤᱡᱟᱜ ᱠᱟᱹᱢᱤ ᱠᱚᱯᱮ ᱢᱟᱨᱟᱣ ᱜᱤᱰᱤ ᱞᱮᱛᱟ ᱯᱮ ᱠᱷᱟᱱ, ᱮᱸᱰᱮᱠᱷᱟᱱ ᱡᱟᱭ ᱡᱩᱜᱽ ᱦᱟᱹᱵᱤᱡ ᱡᱤᱣᱮᱫ ᱯᱮ ᱛᱟᱦᱮᱱᱟ᱾ ᱛᱚᱵᱮ ᱠᱟᱹᱭ ᱥᱮᱫ ᱛᱮ ᱜᱩᱡᱩᱜ ᱨᱮᱭᱟᱜ ᱢᱚᱛᱞᱚᱵ ᱫᱚ ᱠᱟᱱᱟ ᱡᱮ ᱟᱵᱚᱣᱟᱜ ᱦᱚᱲᱢᱚ ᱨᱮ, ᱟᱵᱚᱣᱟᱜ ᱡᱤᱭᱚᱱ ᱨᱮ ᱛᱤᱱᱟᱹᱜ ᱵᱟᱹᱲᱤᱡ ᱠᱟᱹᱢᱤ ᱠᱚ ᱢᱮᱱᱟᱜ, ᱚᱱᱟ ᱠᱚᱵᱚᱱ ᱢᱟᱨᱟᱣ ᱠᱟᱜ, ᱚᱱᱟ ᱠᱚᱵᱚᱱ ᱪᱤᱠᱟ ᱠᱟᱜ ᱵᱚᱱ, ᱜᱚᱡ ᱠᱟᱜ ᱵᱚᱱ᱾ ᱠᱚᱞᱚᱥᱤ ᱠᱚᱣᱟᱜ ᱪᱤᱴᱷᱤ 3 ᱦᱟᱹᱴᱤᱧ ᱟᱨ 5 ᱠᱟᱹᱞᱤ ᱛᱮ ᱢᱮᱱᱫᱟ, ᱚᱱᱟᱛᱮ ᱟᱯᱮᱭᱟᱜ ᱡᱤᱞ ᱨᱮᱭᱟᱜ ᱥᱟᱱᱟ ᱚᱠᱟ ᱢᱮᱱᱟᱜ, ᱚᱱᱟ ᱢᱟᱨᱟᱣ ᱜᱤᱰᱤ ᱠᱟᱜ ᱯᱮ᱾ ᱮᱱᱛᱮ ᱚᱱᱟᱨᱮ ᱡᱚᱛᱚ ᱞᱮᱠᱟᱱ ᱞᱚᱴ ᱜᱷᱩᱴᱤ, ᱵᱤᱱ ᱱᱟᱯᱟᱭᱟᱜ, ᱵᱟᱹᱲᱤᱡ ᱥᱟᱱᱟ, ᱵᱟᱹᱲᱤᱡᱟᱜ ᱨᱮᱭᱟᱜ ᱞᱟᱞᱚᱪ ᱟᱨ ᱫᱷᱚᱱ ᱨᱮᱭᱟᱜ ᱞᱟᱞᱚᱪ ᱢᱮᱱᱟᱜᱼᱟ, ᱚᱱᱮ ᱚᱠᱟ ᱫᱚ ᱵᱚᱸᱜᱟ ᱥᱮᱣᱟ ᱠᱟᱱ᱾ ᱡᱩᱲᱤ ᱠᱚ, ᱟᱵᱚ ᱫᱚ ᱢᱤᱫᱴᱮᱱ ᱡᱤᱛ ᱧᱟᱢᱟᱜ ᱡᱤᱭᱚᱱ ᱞᱟᱹᱜᱤᱫ ᱟᱵᱚ ᱫᱚᱵᱚᱱ ᱧᱮᱞᱮᱫ ᱠᱟᱱᱟ, ᱠᱟᱹᱭ ᱥᱮᱫ ᱛᱮ ᱫᱚ ᱜᱩᱡᱩᱜ ᱦᱩᱭᱩᱜ ᱛᱟᱵᱚᱱᱟ᱾ ᱟᱨ ᱚᱱᱟ ᱨᱮᱵᱚᱱ ᱧᱮᱞᱮᱫ ᱠᱟᱱᱟ, ᱠᱟᱹᱭ ᱥᱮᱫ ᱛᱮ ᱜᱩᱡᱩᱜ ᱨᱮᱭᱟᱜ ᱢᱚᱛᱞᱚᱵ ᱫᱚ ᱠᱟᱱᱟ ᱟᱵᱚᱣᱟᱜ ᱢᱟᱨᱮ ᱢᱟᱱᱣᱟ ᱛᱮ ᱠᱨᱩᱥ ᱠᱟᱜ, ᱟᱨ ᱫᱚᱥᱟᱨᱟᱜ ᱫᱚᱵᱚᱱ ᱧᱮᱞ ᱠᱮᱫᱟ ᱟᱵᱚᱣᱟᱜ ᱡᱤᱭᱚᱱ ᱨᱮᱭᱟᱜ, ᱟᱵᱚᱣᱟᱜ ᱦᱚᱲᱢᱚ ᱨᱮᱭᱟᱜ ᱵᱟᱹᱲᱤᱡ ᱠᱟᱹᱢᱤ ᱠᱚᱫᱚ ᱢᱟᱨᱟᱣ ᱠᱟᱜ, ᱢᱮᱛᱟᱜ ᱢᱮ ᱜᱚᱡ ᱠᱟᱜ᱾ ᱪᱮᱫᱟᱜ ᱢᱤᱫᱴᱮᱱ ᱦᱚᱲ ᱫᱚ ᱠᱟᱹᱭ ᱥᱮᱫ ᱛᱮ ᱜᱩᱡᱩᱜ ᱡᱟᱹᱨᱩᱲ ᱜᱮᱛᱟᱭᱟ? ᱪᱮᱫ ᱜᱟᱹᱭ ᱥᱮᱫ ᱛᱮ ᱵᱮᱜᱚᱨ ᱜᱚᱡ ᱛᱮ ᱢᱤᱫᱴᱮᱱ ᱡᱤᱵᱚᱱᱮ ᱵᱟᱭ ᱠᱷᱮᱢᱟᱣ ᱫᱟᱲᱮᱭᱟᱜᱼᱟ? ᱥᱟᱥᱛᱚᱨ ᱠᱟᱛᱷᱟ ᱡᱩᱫᱤ ᱵᱚᱱ ᱯᱟᱲᱦᱟᱣ ᱞᱮᱠᱷᱟᱱ, ᱟᱵᱚ ᱫᱚᱵᱚᱱ ᱧᱟᱢᱮᱫ ᱠᱟᱱᱟ ᱡᱮ ᱪᱮᱫᱟᱜ ᱜᱟᱹᱭ ᱥᱮᱫ ᱛᱮ ᱜᱩᱡᱩᱜ ᱫᱚ ᱡᱟᱹᱨᱩᱲ ᱜᱮᱭᱟ᱾ ᱨᱳᱢᱤ ᱠᱚᱣᱟᱜ ᱪᱤᱴᱷᱤ 6 ᱦᱟᱹᱴᱤᱧ ᱟᱨ ᱚᱱᱟ ᱨᱮᱭᱟᱜ 7 ᱠᱟᱹᱞᱤ ᱫᱚᱵᱚᱱ ᱯᱟᱲᱦᱟᱣ ᱞᱮᱠᱷᱟᱱ, ᱚᱸᱰᱮ ᱫᱚ ᱢᱮᱱᱮᱫ ᱠᱟᱱᱟ, ᱪᱮᱫᱟᱜ ᱡᱮ ᱮᱱᱛᱮ ᱚᱠᱚᱭᱮ ᱜᱚᱡ ᱟᱠᱟᱱ, ᱩᱱᱤ ᱫᱚ ᱠᱟᱹᱭ ᱠᱷᱚᱱ ᱪᱷᱟᱰᱟᱣᱮ ᱧᱟᱢ ᱟᱠᱟᱫᱟ᱾ ᱚᱱᱟ ᱨᱮᱭᱟᱜ ᱢᱚᱛᱞᱚᱵ ᱫᱚ ᱱᱚᱣᱟ ᱠᱟᱱᱟ ᱡᱮ ᱢᱤᱫ ᱜᱟᱹᱭ ᱥᱮᱫ ᱛᱮ ᱜᱩᱡᱩᱜ ᱟᱱᱮᱡ ᱜᱮ ᱟᱵᱚ ᱫᱚ ᱠᱟᱹᱭ ᱠᱷᱚᱱ ᱵᱚᱱ ᱥᱟᱹᱫᱷᱤᱱ ᱫᱟᱲᱮᱭᱟᱜᱼᱟ, ᱯᱟᱯ ᱠᱷᱚᱱ ᱫᱚᱵᱚᱱ ᱥᱟᱹᱫᱷᱤᱱ ᱫᱟᱲᱮᱭᱟᱜᱼᱟ᱾ ᱟᱹᱣᱨᱤ ᱜᱩᱡᱩᱜ ᱦᱟᱹᱵᱤᱡ ᱟᱵᱚ ᱫᱚ ᱚᱱᱟ ᱠᱟᱹᱭ ᱨᱮᱭᱟᱜ ᱛᱚᱱᱚᱞ ᱨᱮᱜᱮ ᱵᱚᱱ ᱛᱟᱦᱮᱱᱚᱜ ᱠᱟᱱᱟ᱾ ᱢᱮᱛᱟᱜ ᱢᱮ, ᱠᱟᱹᱭ ᱞᱟᱹᱜᱤᱫ ᱛᱮ ᱵᱟᱵᱚᱱ ᱜᱩᱡᱩᱜ ᱦᱟᱹᱵᱤᱡ, ᱠᱟᱹᱭ ᱥᱮᱫ ᱛᱮ ᱵᱟᱵᱚᱱ ᱜᱩᱡᱩᱜ ᱦᱟᱹᱵᱤᱡ ᱟᱵᱚ ᱫᱚ ᱚᱱᱟ ᱠᱟᱹᱭ ᱨᱮᱭᱟᱜ ᱛᱚᱱᱚᱞ ᱜᱮ ᱨᱮᱵᱚᱱ ᱛᱟᱦᱮᱱᱚᱜ ᱠᱟᱱᱟ᱾ ᱢᱮᱱᱠᱷᱟᱱ ᱢᱤᱫ ᱫᱚᱢ ᱛᱤᱨᱮ ᱢᱤᱫᱴᱮᱱ ᱦᱚᱲ ᱠᱟᱹᱭ ᱥᱮᱫ ᱛᱮ ᱜᱚᱡ ᱮᱱᱟ, ᱩᱱᱤ ᱫᱚ ᱚᱱᱟ ᱠᱷᱚᱱᱮ ᱪᱷᱟᱰᱟᱣ ᱮᱱᱟ ᱟᱨ ᱢᱟᱹᱥᱤ ᱞᱟᱹᱜᱤᱫ ᱟᱭᱟᱜ ᱡᱤᱵᱚᱱᱮ ᱠᱷᱮᱢᱟᱣ ᱫᱟᱲᱮᱭᱟᱜᱼᱟ᱾ ᱟᱫᱚ ᱵᱚᱱ ᱧᱮᱞᱮᱫ ᱠᱟᱱᱟ, ᱡᱤᱛ ᱧᱟᱢ ᱞᱟᱹᱜᱤᱫ ᱟᱵᱚ ᱫᱚ ᱠᱟᱹᱭ ᱥᱮᱫ ᱛᱮ ᱜᱩᱡᱩᱜ ᱡᱟᱹᱨᱩᱲ ᱜᱮᱭᱟ᱾ ᱫᱚᱥᱟᱨᱟᱜ ᱚᱱᱟ ᱨᱮᱜᱮ ᱵᱚᱱ ᱧᱮᱞᱮᱫ ᱠᱟᱱᱟ, ᱡᱤᱛ ᱧᱟᱢ ᱞᱟᱹᱜᱤᱫ ᱟᱵᱚ ᱫᱚ ᱪᱮᱫ ᱵᱚᱱ ᱪᱤᱠᱟᱹᱭᱮᱫ ᱠᱟᱱᱟ? ᱵᱚᱱ ᱧᱮᱞᱮᱫ ᱠᱟᱱᱟ, ᱚᱸᱰᱮ ᱫᱚ ᱢᱤᱫᱴᱮᱡ ᱠᱟᱹᱞᱤ, 11 ᱟᱱᱟᱜ ᱠᱟᱹᱞᱤ ᱨᱮᱜᱮ ᱵᱚᱱ ᱯᱟᱲᱦᱟᱣ ᱞᱮᱫᱟ᱾ ᱚᱸᱰᱮ ᱢᱮᱱᱫᱟ, ᱠᱟᱹᱭ ᱥᱮᱫ ᱛᱮ ᱜᱩᱡᱩᱜ ᱦᱩᱭᱩᱜ ᱛᱟᱵᱚᱱᱟ ᱟᱨ ᱤᱱᱟᱹ ᱠᱟᱛᱮ ᱤᱥᱥᱚᱨ ᱞᱟᱹᱜᱤᱫ ᱡᱤᱣᱤᱫᱚᱜ ᱦᱩᱭᱩᱜ ᱛᱟᱵᱚᱱᱟ᱾ ᱟᱫᱚ ᱡᱤᱣᱤᱫᱚᱜ ᱨᱮᱭᱟᱜ ᱢᱚᱛᱞᱚᱵ ᱪᱮᱫ ᱠᱟᱱᱟ? ᱡᱤᱣᱤᱫᱚᱜ ᱨᱮᱭᱟᱜ ᱢᱚᱛᱞᱚᱵ ᱫᱚ ᱢᱤᱫᱴᱮᱱ ᱦᱤᱱᱫᱤ ᱛᱮᱠᱚ ᱢᱮᱱᱟ ᱠᱨᱤᱭᱟᱥᱤᱞ ᱦᱳᱱᱟ, ᱥᱮᱵᱚᱱ ᱢᱮᱱ ᱠᱮᱭᱟ ᱥᱚᱱᱛᱚᱨ ᱛᱟᱦᱮᱱ, ᱥᱮᱵᱚᱱ ᱢᱮᱱ ᱠᱮᱭᱟ ᱮᱠᱴᱤᱵᱷ ᱛᱟᱦᱮᱱ᱾ ᱦᱮᱸ, ᱟᱫᱚ ᱛᱤᱨᱮᱵᱚᱱ ᱢᱮᱱᱮᱫ ᱠᱟᱱᱟ ᱠᱟᱹᱭ ᱥᱮᱫ ᱛᱮ ᱜᱩᱡᱩᱜ ᱡᱟᱹᱨᱩᱲ ᱠᱟᱱ ᱛᱟᱵᱚᱱᱟ ᱟᱨ ᱤᱥᱥᱚᱨ ᱞᱟᱹᱜᱤᱫ ᱡᱤᱣᱤᱫᱚᱜ ᱡᱟᱹᱨᱩᱲ ᱠᱟᱱ ᱛᱟᱵᱚᱱᱟ, ᱚᱱᱟ ᱨᱮᱭᱟᱜ ᱢᱚᱛᱞᱚᱵ ᱫᱚ ᱟᱵᱚ ᱫᱚ ᱫᱷᱚᱨᱚᱢ ᱡᱤᱭᱚᱱ ᱨᱮ ᱢᱤᱫᱴᱮᱱ ᱠᱨᱤᱭᱟᱥᱤᱞ ᱦᱩᱭᱩᱜ ᱡᱟᱹᱨᱩᱲ ᱠᱟᱱᱟ, ᱮᱠᱴᱤᱵᱷ ᱦᱩᱭᱩᱜ ᱡᱟᱹᱨᱩᱲ ᱠᱟᱱ ᱛᱟᱵᱚᱱᱟ, ᱥᱚᱱᱛᱚᱨ ᱟᱠᱟᱭ ᱡᱤᱭᱚᱱ ᱠᱷᱮᱢᱟᱣ ᱨᱮᱭᱟᱜ ᱡᱟᱹᱨᱩᱲ ᱢᱮᱱᱟᱜ ᱛᱟᱵᱚᱱᱟ᱾ ᱠᱩᱞᱩᱥᱤ ᱠᱚᱣᱟᱜ ᱪᱤᱴᱷᱤ, ᱚᱱᱟ ᱨᱮᱭᱟᱜ 3 ᱦᱟᱹᱴᱤᱧ ᱨᱮᱭᱟᱜ ᱯᱟᱹᱦᱤᱞ ᱠᱟᱹᱞᱤ ᱠᱷᱚᱱ ᱛᱮᱥᱟᱨ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ ᱡᱮ ᱟᱵᱚ ᱫᱚ ᱡᱟᱹᱨᱩᱲ ᱠᱟᱱ ᱛᱟᱵᱚᱱᱟ ᱡᱤᱣᱤ ᱥᱮᱫ ᱛᱮᱭᱟᱜ ᱟᱜ ᱠᱚ ᱞᱟᱹᱜᱤᱫ, ᱥᱮᱨᱢᱟ ᱨᱮᱭᱟᱜ ᱟᱜ ᱠᱚ ᱞᱟᱹᱜᱤᱫ ᱟᱵᱚ ᱫᱚ ᱢᱤᱫᱴᱮᱱ ᱮᱠᱴᱤᱵᱷᱚᱜ ᱦᱩᱭ ᱨᱮᱭᱟᱜ ᱡᱟᱹᱨᱩᱲ ᱢᱮᱱᱟᱜ ᱛᱟᱵᱚᱱᱟ᱾ ᱚᱸᱰᱮ ᱫᱚ ᱢᱮᱱᱫᱟ, ᱢᱟᱹᱥᱤ ᱛᱩᱞᱩᱡ ᱜᱚᱡ ᱠᱚ ᱠᱷᱚᱱ ᱯᱮ ᱡᱤᱣᱮᱫ ᱵᱮᱨᱮᱫ ᱚᱪᱚᱭᱮᱱ ᱠᱷᱟᱱ, ᱮᱸᱰᱮᱠᱷᱟᱱ ᱢᱟᱹᱥᱤ ᱚᱱᱮ ᱥᱮᱨᱢᱟ ᱨᱮ ᱤᱥᱚᱨᱟᱜ ᱡᱚᱡᱚᱢᱟᱜ ᱥᱮ ᱟᱲᱮ ᱨᱮᱭᱮ ᱫᱩᱲᱩᱵ ᱟᱠᱟᱱ, ᱚᱱᱟ ᱪᱚᱴ ᱨᱮᱭᱟᱜ ᱟᱜ ᱠᱚ ᱵᱟᱲᱮ ᱧᱟᱢ ᱵᱟᱲᱟᱭ ᱯᱮ᱾ ᱚᱛ ᱨᱮᱭᱟᱜ ᱟᱜ ᱠᱚᱫᱚ ᱵᱟᱝ, ᱵᱤᱪᱠᱚᱢ ᱪᱚᱴ ᱨᱮᱭᱟᱜ ᱟᱜ ᱠᱚᱜᱮ ᱢᱚᱱᱮᱭᱟᱜ ᱯᱮ᱾ ᱮᱱᱛᱮ ᱟᱯᱮ ᱫᱚᱯᱮ ᱜᱚᱡ ᱮᱱᱟ, ᱟᱨ ᱟᱯᱮᱭᱟᱜ ᱡᱤᱭᱚᱱ ᱫᱚ ᱢᱟᱹᱥᱤ ᱛᱩᱞᱩᱡ ᱤᱥᱥᱚᱨ ᱨᱮ ᱩᱠᱩ ᱢᱮᱱᱟᱜᱼᱟ᱾ ᱛᱚᱵᱮ ᱟᱵᱚ ᱫᱚ ᱤᱥᱥᱚᱨ ᱞᱟᱹᱜᱤᱫ ᱵᱚᱱ ᱡᱤᱣᱮᱫᱚᱜ ᱡᱟᱹᱨᱩᱲ ᱠᱟᱱ ᱛᱟᱵᱚᱱᱟ, ᱪᱮᱫᱟᱜ ᱡᱮ ᱠᱟᱹᱭ ᱥᱮᱫ ᱛᱮᱫᱚ ᱵᱚᱱ ᱜᱚᱡ ᱮᱱᱟ᱾ ᱟᱨ ᱛᱤᱨᱮ ᱟᱵᱚ ᱫᱚ ᱤᱥᱥᱚᱨ ᱞᱟᱹᱜᱤᱫ ᱵᱚᱱ ᱡᱤᱣᱮᱫᱚᱜᱼᱟ, ᱮᱸᱰᱮ ᱚᱱᱟ ᱨᱮᱭᱟᱜ ᱢᱚᱛᱞᱚᱵ ᱫᱚ ᱟᱵᱚ ᱫᱚ ᱡᱤᱣᱤᱛᱮᱭᱟᱜ, ᱢᱮᱛᱟᱜ ᱢᱮ, ᱥᱮᱨᱢᱟ ᱨᱮᱭᱟᱜ ᱟᱜ ᱠᱚ ᱧᱟᱢ ᱵᱟᱲᱟᱭ ᱞᱟᱹᱜᱤᱫ ᱟᱵᱚ ᱫᱚ ᱪᱚᱴᱠᱟᱨ ᱵᱚᱱ ᱛᱟᱦᱮᱱᱟ᱾ ᱥᱮᱨᱢᱟ ᱨᱮᱭᱟᱜ ᱟᱜ ᱠᱚ ᱯᱟᱸᱡᱟᱭ ᱞᱟᱹᱜᱤᱫ ᱟᱵᱚ ᱫᱚ ᱵᱚᱱ ᱠᱟᱹᱢᱤᱭᱟ, ᱚᱱᱟ ᱞᱟᱹᱜᱤᱫ ᱟᱵᱚ ᱫᱚ ᱮᱠᱴᱤᱵᱷ ᱵᱚᱱ ᱛᱟᱦᱮᱱᱟ᱾ ᱟᱨ ᱛᱚᱵᱮ ᱤᱱᱟᱹ ᱠᱟᱛᱮ ᱟᱵᱚ ᱫᱚ ᱟᱨᱦᱚᱸ ᱡᱩᱫᱤ ᱨᱳᱢᱤ ᱠᱚᱣᱟᱜ ᱪᱤᱴᱷᱤ, ᱚᱱᱟ ᱨᱮᱭᱟᱜ 6 ᱦᱟᱹᱴᱤᱧ ᱨᱮᱭᱟᱜ 4 ᱠᱟᱹᱞᱤ ᱨᱮᱵᱚᱱ ᱧᱮᱞ ᱞᱮᱠᱷᱟᱱ, ᱚᱸᱰᱮ ᱵᱚᱱ ᱧᱮᱞᱮᱫ ᱠᱟᱱᱟ, ᱟᱵᱚ ᱫᱚ ᱤᱥᱥᱚᱨ ᱨᱮ ᱡᱤᱣᱮᱫᱚᱜ ᱞᱟᱹᱜᱤᱫ ᱫᱚ ᱵᱚᱱ ᱢᱮᱱᱮᱫ ᱠᱟᱱᱟ ᱡᱮ ᱢᱟᱹᱥᱤ ᱨᱮ ᱢᱤᱫᱴᱮᱱ ᱱᱟᱣᱟ ᱡᱤᱭᱚᱱ ᱟᱵᱚ ᱨᱮᱫᱚ ᱛᱟᱦᱮᱱᱟ, ᱢᱤᱫᱴᱮᱱ ᱱᱟᱣᱟ ᱡᱤᱭᱚᱱ ᱵᱚᱱ ᱠᱷᱮᱢᱟᱣᱟ᱾ ᱟᱨ ᱚᱸᱰᱮ ᱫᱚ ᱱᱚᱝᱠᱟ ᱚᱞ ᱠᱟᱱᱟ, ᱚᱱᱟᱛᱮ ᱵᱟᱯᱛᱤᱥᱢᱟ ᱦᱚᱛᱮᱛᱮ ᱢᱟᱹᱥᱤ ᱛᱩᱞᱩᱡ ᱵᱚᱱ ᱜᱚᱡ ᱮᱱᱟ ᱟᱨ ᱵᱚᱱ ᱛᱚᱯᱟᱭᱮᱱᱟ, ᱡᱮᱢᱚᱱ ᱤᱥᱥᱚᱨ ᱵᱟᱵᱟ ᱪᱮᱫ ᱞᱮᱠᱟ ᱟᱡᱟᱜ ᱢᱟᱨᱟᱝ ᱫᱟᱲᱮ ᱦᱚᱛᱮᱛᱮ ᱢᱟᱹᱥᱤ ᱜᱚᱡ ᱠᱚ ᱠᱷᱚᱱᱮ ᱡᱤᱣᱮᱫ ᱵᱮᱨᱮᱫ ᱟᱠᱟᱫᱮ, ᱚᱱᱠᱟ ᱜᱮ ᱟᱵᱚ ᱦᱚᱸ ᱡᱮᱢᱚᱱ ᱱᱟᱣᱟ ᱡᱤᱭᱚᱱ ᱨᱮᱭᱟᱜ ᱦᱚᱨ ᱨᱮᱵᱚᱱ ᱛᱟᱲᱟᱢ ᱫᱟᱲᱮᱭᱟᱜ᱾ ᱟᱵᱚ ᱫᱚ ᱵᱟᱯᱛᱤᱥᱢᱟ ᱦᱚᱛᱮᱛᱮ ᱱᱚᱣᱟ ᱵᱚᱱ ᱥᱚᱫᱚᱨ ᱠᱮᱫᱟ ᱡᱮ ᱤᱧ ᱫᱚ ᱠᱟᱹᱭ ᱞᱟᱹᱜᱤᱫ ᱫᱚᱧ ᱜᱚᱡ ᱟᱠᱟᱱᱟ, ᱟᱨ ᱚᱱᱟᱛᱮ ᱵᱟᱯᱛᱤᱥᱢᱟ ᱛᱮᱵᱚᱱ ᱛᱚᱯᱟ ᱦᱚᱪᱚᱜ ᱠᱟᱱᱟ᱾ ᱫᱟᱜ ᱠᱷᱚᱱ ᱵᱚᱱ ᱨᱟᱠᱟᱵᱚᱜ ᱠᱟᱱ ᱠᱷᱟᱱ ᱱᱚᱣᱟ ᱵᱚᱱ ᱥᱚᱫᱚᱨᱮᱫ ᱠᱟᱱᱟ, ᱤᱧ ᱫᱚ ᱢᱟᱹᱥᱤ ᱡᱮᱞᱮᱠᱟ ᱜᱚᱡ ᱠᱚ ᱠᱷᱚᱱᱮ ᱡᱤᱣᱮᱫ ᱵᱮᱨᱮᱫ ᱮᱱᱟ, ᱚᱱᱠᱟ ᱜᱮ ᱤᱧ ᱦᱚᱸ ᱢᱤᱫᱴᱮᱱ ᱱᱟᱣᱟ ᱡᱤᱭᱚᱱ ᱠᱷᱮᱢᱟᱣ ᱞᱟᱹᱜᱤᱫ ᱤᱧ ᱡᱤᱣᱮᱫᱚᱜ ᱠᱟᱱᱟ, ᱜᱚᱡ ᱠᱚ ᱠᱷᱚᱱᱤᱧ ᱡᱤᱣᱮᱫᱚᱜ ᱠᱟᱱᱟ᱾ ᱟᱨ ᱟᱵᱚ ᱫᱚ ᱫᱤᱱᱟᱹᱢ ᱦᱤᱞᱳᱜ ᱢᱟᱹᱥᱤ ᱡᱤᱵᱚᱱ ᱨᱮ ᱚᱱᱟ ᱟᱵᱚ ᱫᱚ ᱦᱟᱨᱟ ᱤᱫᱤ ᱡᱟᱹᱨᱩᱲ ᱠᱟᱱ ᱛᱟᱵᱚᱱᱟ᱾ ᱛᱚᱵᱮ ᱤᱥᱥᱚᱨ ᱞᱟᱹᱜᱤᱫ ᱡᱤᱣᱮᱫᱚᱜ ᱨᱮᱭᱟᱜ ᱫᱚ ᱱᱚᱣᱟ ᱠᱟᱱ ᱜᱮᱭᱟ ᱡᱮ ᱛᱤᱨᱮ ᱤᱥᱥᱚᱨ ᱞᱟᱹᱜᱤᱫ ᱵᱚᱱ ᱡᱤᱣᱮᱫᱚᱜ ᱠᱟᱱᱟ, ᱟᱵᱚ ᱫᱚ ᱢᱚᱡᱟᱜ ᱞᱟᱹᱜᱤᱫ, ᱡᱤᱣᱤ ᱥᱮᱫ ᱛᱮ ᱞᱟᱹᱜᱤᱫ ᱵᱚᱱ ᱮᱠᱴᱤᱵᱷᱚᱜ ᱠᱟᱱᱟ᱾ ᱟᱨ ᱵᱚᱱ ᱧᱮᱞᱮᱫ ᱠᱟᱱᱟ ᱟᱵᱚ ᱫᱚ ᱢᱟᱹᱥᱤ ᱛᱩᱞᱩᱡ ᱟᱵᱚ ᱫᱚ ᱡᱤᱭᱚᱱ ᱵᱚᱱ ᱠᱷᱮᱢᱟᱣᱮᱫ ᱠᱟᱱᱟ ᱟᱨ ᱚᱱᱟ ᱨᱮᱵᱚᱱ ᱦᱟᱨᱟᱜ ᱠᱟᱱᱟ᱾ ᱛᱚᱵᱮ ᱢᱤᱫᱴᱮᱱ ᱡᱤᱛ ᱧᱟᱢ ᱡᱤᱭᱚᱱ ᱞᱟᱹᱜᱤᱫ ᱯᱟᱹᱦᱤᱞ ᱠᱟᱛᱷᱟ ᱫᱚᱵᱚᱱ ᱧᱮᱞ ᱠᱮᱫᱟ ᱡᱮ ᱟᱵᱚ ᱫᱚ ᱠᱟᱹᱭ ᱞᱟᱹᱜᱤᱫ ᱛᱮ ᱜᱩᱡᱩᱜ ᱡᱟᱹᱨᱩᱲ ᱠᱟᱱ ᱛᱟᱵᱚᱱᱟ ᱟᱨ ᱤᱥᱥᱚᱨ ᱞᱟᱹᱜᱤᱫ ᱡᱤᱣᱮᱫᱚᱜ ᱡᱟᱹᱨᱩᱲ ᱠᱟᱱ ᱛᱟᱵᱚᱱᱟ᱾ ᱫᱚᱥᱟᱨᱟᱜ ᱫᱚ 12 ᱠᱟᱹᱞᱤ ᱨᱮ, ᱚᱠᱟᱴᱟᱜ ᱨᱳᱢᱤ ᱠᱚᱣᱟᱜ ᱪᱤᱴᱷᱤ ᱟᱵᱚ ᱫᱚ 6 ᱦᱟᱹᱴᱤᱧ ᱵᱚᱱ ᱯᱟᱲᱦᱟᱣ ᱟᱠᱟᱫ, ᱚᱸᱰᱮ 12 ᱠᱟᱹᱞᱤ ᱨᱮᱵᱚᱱ ᱧᱮᱞᱮᱫ ᱠᱟᱱᱟ ᱡᱮ ᱢᱤᱫᱴᱮᱱ ᱦᱚᱲ ᱡᱤᱛ ᱧᱟᱢᱟᱜ ᱡᱤᱭᱚᱱ ᱠᱷᱮᱢᱟᱣ ᱞᱟᱹᱜᱤᱫ ᱫᱚ ᱪᱮᱫ ᱪᱤᱠᱟᱭ ᱦᱩᱭᱩᱜ ᱛᱟᱭᱟ? ᱟᱫᱚ ᱟᱯᱮᱭᱟᱜ ᱜᱩᱡᱩᱜᱼᱟᱜ ᱦᱚᱲᱢᱚ ᱨᱮ ᱠᱟᱹᱭ ᱫᱚ ᱨᱟᱡᱽ ᱟᱞᱚᱭ ᱪᱟᱞᱟᱣ ᱢᱟ, ᱚᱱᱟ ᱨᱮᱭᱟᱜ ᱞᱟᱞᱚᱪ ᱠᱚᱯᱮ ᱥᱮᱱᱟᱜ ᱞᱟᱹᱜᱤᱫ᱾ ᱱᱚᱰᱮ 12 ᱠᱟᱹᱞᱤ ᱫᱚ ᱱᱚᱣᱟ ᱵᱚᱱ ᱧᱮᱞᱮᱫ ᱠᱟᱱᱟ ᱡᱮ ᱡᱤᱛ ᱧᱟᱢᱟᱜ ᱡᱤᱭᱚᱱ ᱠᱷᱮᱢᱟᱣ ᱞᱟᱹᱜᱤᱫ ᱫᱚ ᱟᱵᱚ ᱫᱚ ᱠᱟᱹᱭ ᱨᱮᱭᱟᱜ ᱢᱟᱹᱞᱤᱠᱤ ᱫᱚ ᱵᱚᱱ ᱪᱤᱠᱟ ᱠᱟᱜᱼᱟ? ᱵᱟᱝᱟᱜ ᱦᱩᱭᱩᱜᱼᱟ᱾ ᱚᱱᱟ ᱫᱚ ᱦᱤᱱᱫᱤ ᱛᱮᱠᱚ ᱢᱮᱱᱟ पाप के स्वामित्व को अस्वीकारना᱾ ᱦᱮᱸ? ᱟᱵᱚ ᱫᱚ, ᱟᱵᱚ ᱪᱮᱛᱟᱱ ᱨᱮ ᱠᱟᱹᱭ ᱫᱚ ᱢᱟᱹᱞᱤᱠᱤ ᱪᱟᱞᱟᱣᱮᱫ ᱠᱟᱱ ᱛᱟᱦᱮᱸᱜᱼᱟ᱾ ᱡᱤᱥᱩ ᱢᱟᱹᱥᱤ ᱟᱹᱣᱨᱤ ᱵᱟᱰᱟᱭ ᱦᱟᱹᱵᱤᱡ, ᱵᱟᱵᱟᱧᱪᱟᱣᱤᱡ ᱢᱮᱱ ᱠᱟᱛᱮ ᱟᱹᱣᱨᱤ ᱵᱟᱰᱟᱭ ᱦᱟᱹᱵᱤᱡ ᱟᱵᱚᱣᱟᱜ ᱡᱤᱭᱚᱱ ᱨᱮ ᱠᱟᱹᱭ ᱢᱟᱹᱞᱤᱠᱤ ᱪᱟᱞᱟᱣᱮᱫ ᱠᱟᱱ ᱛᱟᱦᱮᱸᱜ᱾ ᱢᱮᱱᱠᱷᱟᱱ ᱚᱠᱟ ᱦᱤᱞᱳᱜ ᱟᱵᱚ ᱫᱚ ᱡᱤᱥᱩ ᱢᱟᱹᱥᱤ ᱵᱟᱵᱟᱧᱪᱟᱣᱤᱡ ᱢᱮᱱ ᱠᱟᱛᱮ ᱵᱚᱱ ᱩᱨᱩᱢ ᱠᱮᱫᱮᱭᱟ, ᱮᱱ ᱦᱤᱞᱳᱜ ᱟᱵᱚ ᱫᱚ ᱠᱟᱹᱭ ᱫᱚ ᱵᱟᱭ ᱵᱟᱭ ᱦᱩᱭᱩᱜᱼᱟ᱾ ᱢᱮᱛᱟᱜ ᱢᱮ, ᱵᱟᱝ, ᱩᱱᱤ ᱫᱚ, ᱟᱵᱚᱣᱟᱜ ᱡᱤᱭᱚᱱ ᱨᱮ ᱚᱱᱠᱟᱱᱟᱜ ᱥᱟᱱᱟ ᱦᱤᱡᱩᱜ ᱠᱷᱟᱱ ᱟᱵᱚ ᱫᱚ ᱢᱮᱱ ᱦᱩᱭᱩᱜᱼᱟ, "ᱵᱟᱝ, ᱤᱧ ᱫᱚ ᱵᱟᱹᱧ ᱚᱱᱠᱟᱭᱟ᱾" ᱦᱤᱱᱫᱤ, ᱤᱝᱞᱤᱥ ᱛᱮᱠᱚ ᱢᱮᱱᱟ, नो शब्द ᱢᱮᱱᱟᱜᱼᱟ, ᱢᱮᱛᱟᱜ, "नो कहना हमें सीखना है, नहीं बोलना सीखना है।" ᱟᱵᱚ ᱫᱚ ᱛᱤᱨᱮ ᱟᱵᱚ ᱫᱚ ᱱᱤᱛᱚᱜ ᱫᱚ ᱢᱟᱹᱥᱤ ᱞᱟᱹᱜᱤᱫ ᱡᱤᱵᱚᱱ ᱵᱚᱱ ᱠᱷᱮᱢᱟᱣᱮᱫ ᱠᱟᱱᱟ, ᱮᱸᱰᱮᱠᱷᱟᱱ ᱟᱵᱚ ᱫᱚ ᱡᱟᱣᱜᱮ ᱟᱯᱱᱟᱨ ᱛᱮ ᱱᱚᱣᱟ ᱠᱩᱞᱤ ᱡᱟᱹᱨᱩᱲ ᱠᱟᱱ ᱛᱟᱵᱚᱱᱟ ᱡᱮ ᱤᱧᱟᱹᱜ ᱦᱚᱲᱢᱚ ᱨᱮᱫᱚ ᱚᱠᱚᱭᱮ ᱨᱟᱡᱚᱜ ᱠᱟᱱᱟ, ᱚᱠᱚᱭᱟᱜ ᱢᱟᱹᱞᱤᱠᱤ ᱪᱟᱞᱟᱜ ᱠᱟᱱᱟ? ᱠᱟᱹᱭ ᱨᱮᱭᱟᱜ ᱢᱟᱹᱞᱤᱠᱤ ᱪᱟᱞᱟᱜ ᱠᱟᱱᱟ ᱥᱮ ᱤᱥᱥᱚᱨᱟᱜ ᱢᱟᱹᱞᱤᱠᱤ ᱪᱟᱞᱟᱜ ᱠᱟᱱᱟ? ᱚᱠᱚᱭ ᱤᱧᱟᱹᱜ ᱦᱚᱲᱢᱚ ᱫᱚᱭ ᱥᱮ ᱤᱧᱟᱹᱜ ᱡᱤᱭᱚᱱ ᱫᱚᱭ ᱨᱮ ᱥᱟᱥᱚᱱ ᱫᱚᱭ ᱪᱟᱞᱟᱣᱮᱫ ᱠᱟᱱᱟ? ᱴᱷᱤᱠ ᱚᱱᱠᱟ ᱞᱮᱠᱟ ᱜᱮ ᱫᱚᱥᱟᱨᱟᱜ ᱫᱚ ᱱᱚᱣᱟ ᱦᱚᱸ ᱠᱩᱞᱤ ᱡᱟᱹᱨᱩᱲ ᱠᱟᱱᱟ ᱡᱮ ᱤᱧᱟᱹᱜ ᱡᱤᱵᱚᱱ ᱨᱮᱫᱚ ᱚᱠᱚᱭ ᱥᱟᱥᱚᱱᱮ ᱪᱟᱞᱟᱣ ᱠᱟᱱᱟ? ᱤᱧ ᱥᱟᱥᱚᱱᱤᱧ ᱪᱟᱞᱟᱣ ᱮᱫᱟ ᱥᱮ ᱤᱥᱥᱚᱨ ᱢᱟᱹᱞᱤᱠᱤ ᱪᱟᱞᱟᱣᱮᱫ ᱠᱟᱱᱟ? ᱡᱩᱫᱤ ᱟᱵᱚ ᱫᱚ ᱟᱵᱚᱣᱟᱜ ᱥᱟᱱᱟ ᱵᱚᱱ ᱯᱩᱨᱟᱹᱣᱮᱫ ᱠᱟᱱ ᱠᱷᱟᱱ ᱟᱨ ᱫᱷᱟᱹᱨᱛᱤ ᱨᱮᱭᱟᱜ ᱥᱟᱱᱟ ᱠᱚᱵᱚᱱ ᱯᱩᱨᱟᱹᱣᱮᱫ ᱠᱟᱱ ᱠᱷᱟᱱ, ᱛᱚ ᱱᱚᱣᱟ ᱵᱚᱱ ᱢᱮᱱ ᱫᱟᱲᱮᱭᱟᱜᱼᱟ, ᱟᱵᱚᱣᱟᱜ ᱡᱤᱭᱚᱱ ᱨᱮᱫᱚ ᱠᱟᱹᱭᱮ ᱢᱟᱹᱞᱤᱠᱤ ᱪᱟᱞᱟᱣᱮᱫ ᱠᱟᱱᱟ ᱛᱮᱦᱮᱧ ᱦᱚᱸ᱾ ᱢᱮᱱᱠᱷᱟᱱ ᱡᱩᱫᱤ ᱟᱵᱚ ᱫᱚ ᱤᱥᱥᱚᱨᱟᱜ ᱥᱟᱱᱟ ᱞᱮᱠᱟ ᱡᱤᱭᱚᱱ ᱵᱚᱱ ᱠᱷᱮᱢᱟᱣᱮᱫ ᱠᱟᱱ ᱠᱷᱟᱱ, ᱩᱱᱤᱭᱟᱜ ᱦᱩᱠᱩᱢ ᱠᱚᱵᱚᱱ ᱵᱟᱛᱟᱣᱮᱫ ᱠᱟᱱ ᱠᱷᱟᱱ, ᱟᱵᱚ ᱫᱚ ᱱᱚᱣᱟ ᱵᱚᱱ ᱢᱮᱱ ᱫᱟᱲᱮᱭᱟᱜᱼᱟ ᱥᱮ ᱡᱟᱦᱟᱸᱭ ᱠᱚ ᱧᱮᱞ ᱫᱟᱲᱮᱭᱟᱜᱼᱟ ᱡᱮ ᱟᱵᱚᱣᱟᱜ ᱡᱤᱭᱚᱱ ᱨᱮᱫᱚ ᱤᱥᱥᱚᱨᱟᱜ ᱢᱟᱹᱞᱤᱠᱤ ᱢᱮᱱᱟᱜᱼᱟ ᱢᱮᱱᱛᱮ᱾ ᱟᱫᱚ ᱱᱚᱣᱟ ᱫᱚ ᱪᱤᱠᱟᱛᱮ ᱦᱩᱭ ᱫᱟᱲᱮᱭᱟᱜᱼᱟ? ᱡᱩᱫᱤ ᱟᱵᱚ ᱫᱚ ᱜᱟᱞᱟᱛᱤ ᱠᱚᱣᱟᱜ ᱪᱤᱴᱷᱤ 5ᱭᱟᱜ ᱦᱟᱹᱴᱤᱧ ᱟᱨ 16ᱭᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱟᱯᱚᱥᱛᱚᱞ ᱯᱚᱞ ᱫᱚ ᱱᱚᱰᱮ ᱱᱚᱝᱠᱟᱭ ᱢᱮᱱᱮᱫ ᱠᱟᱱᱟ, "ᱤᱧᱟᱹᱜ ᱢᱚᱱᱮ ᱡᱚᱝ ᱫᱚ ᱱᱚᱣᱟ ᱜᱮ, ᱟᱯᱮ ᱫᱚ ᱥᱚᱱᱚᱛ ᱡᱤᱣᱤ ᱞᱮᱠᱟᱛᱮ ᱪᱚᱞᱚᱱ ᱯᱮ, ᱟᱨ ᱯᱮ ᱚᱱᱠᱟ ᱞᱮᱠᱷᱟᱱ ᱡᱤᱞ ᱨᱮᱭᱟᱜ ᱥᱟᱱᱟ ᱫᱚ ᱵᱟᱯᱮ ᱯᱩᱨᱟᱹᱣ ᱛᱟᱯᱮᱭᱟ᱾" ᱛᱚᱵᱮ ᱟᱵᱚᱣᱟᱜ ᱡᱤᱭᱚᱱ ᱨᱮ ᱠᱟᱹᱭ ᱨᱮᱭᱟᱜ ᱢᱟᱹᱞᱤᱠᱤ ᱚᱪᱚᱜ ᱞᱟᱹᱜᱤᱫ, ᱚᱱᱟ ᱠᱷᱚᱱ ᱪᱷᱟᱰᱟᱣ ᱞᱟᱹᱜᱤᱫ ᱥᱮ ᱡᱤᱞ ᱨᱮᱭᱟᱜ ᱥᱟᱱᱟ ᱠᱚ ᱠᱷᱚᱱ ᱪᱷᱟᱰᱟᱣ ᱞᱟᱹᱜᱤᱫ ᱫᱚ ᱤᱥᱚᱨ ᱵᱟᱵᱟ ᱫᱚ ᱱᱚᱣᱟ ᱩᱯᱟᱹᱭ ᱮ ᱮᱢ ᱟᱠᱟᱫ ᱵᱚᱱᱟ ᱡᱮ ᱟᱵᱚ ᱫᱚ ᱥᱚᱱᱚᱛ ᱡᱤᱣᱤ ᱟᱵᱚᱣᱟᱜ ᱡᱤᱭᱚᱱ ᱨᱮᱵᱚᱱ ᱟᱯᱱᱟᱣᱮ ᱟᱨ ᱩᱱᱤᱭᱟᱜ ᱟᱹᱭᱩᱨ ᱨᱮ ᱡᱤᱭᱚᱱ ᱵᱚᱱ ᱠᱷᱮᱢᱟᱣ᱾ ᱛᱤᱱᱨᱮ ᱩᱱᱤᱭᱟᱜ ᱟᱹᱭᱩᱨ ᱨᱮ ᱡᱤᱭᱚᱱ ᱵᱚᱱ ᱠᱷᱮᱢᱟᱣ ᱞᱮᱠᱷᱟᱱ, ᱮᱸᱰᱮᱠᱷᱟᱱ ᱟᱵᱚ ᱫᱚ ᱡᱤᱞ ᱨᱮᱭᱟᱜ ᱥᱟᱱᱟ ᱫᱚ ᱵᱟᱵᱚᱱ ᱯᱩᱨᱟᱹᱣᱟ᱾ ᱚᱱᱟ ᱛᱮᱜᱮ ᱟᱯᱚᱥᱛᱚᱞ ᱯᱚᱞ ᱫᱚ ᱟᱭᱟᱜ ᱡᱤᱭᱚᱱ ᱨᱮ ᱢᱤᱫᱴᱮᱱ ᱰᱤᱥᱤᱯᱞᱤᱱ ᱵᱟᱵᱚᱫ ᱛᱮᱦᱚᱸᱭ ᱜᱟᱞᱢᱟᱨᱟᱜ ᱠᱟᱱᱟ᱾ ᱟᱭᱟᱜ ᱡᱩᱫᱤ ᱯᱟᱹᱦᱤᱞ ᱠᱚᱨᱤᱱᱛᱷᱤ ᱚᱱᱟ ᱨᱮᱭᱟᱜ 9 ᱠᱟᱹᱞᱤ, ᱢᱮᱛᱟᱜ ᱢᱮ 9 ᱚᱫᱷᱭᱟᱭ ᱨᱮᱭᱟᱜ 27 ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱭ ᱢᱮᱱᱫᱟ, "ᱤᱧ ᱫᱚ ᱵᱤᱪᱠᱚᱢ ᱦᱚᱲᱢᱚᱧ ᱠᱩᱦᱟᱹᱣ ᱜᱟᱝ ᱮᱫ ᱛᱤᱧᱟᱹ ᱟᱨ ᱜᱩᱞᱟᱢ ᱟᱠᱟᱭ ᱤᱧ ᱫᱚᱦᱚᱭᱮᱫᱟ, ᱡᱮᱢᱚᱱ ᱮᱴᱟᱜ ᱠᱚ ᱴᱷᱮᱱ ᱵᱷᱟᱜᱮ ᱥᱚᱢᱵᱟᱫ ᱯᱨᱚᱪᱟᱨ ᱛᱟᱭᱚᱢ ᱤᱧᱟᱹᱜ ᱠᱩᱲᱟᱹᱭ ᱧᱟᱢ ᱞᱟᱹᱜᱤᱫ ᱵᱮᱞᱮᱠ ᱵᱟᱹᱧ ᱦᱩᱭᱩᱜ᱾" ᱞᱩᱲᱤ ᱠᱚ, ᱟᱯᱚᱥᱛᱚᱞ ᱯᱚᱞ ᱫᱚ ᱟᱭᱟᱜ ᱡᱤᱵᱚᱱ ᱨᱮ ᱚᱱᱟ ᱠᱚ ᱚᱠᱟ ᱠᱚ ᱵᱟᱹᱲᱤᱡᱟᱜ ᱠᱟᱱ, ᱚᱱᱟᱭ ᱜᱚᱵᱚᱞᱮᱫ ᱠᱟᱱᱟ᱾ ᱟᱨ ᱚᱱᱟ ᱠᱚᱭ ᱢᱮᱱᱫᱟ, "ᱤᱧᱟᱹᱜ ᱦᱚᱲᱢᱚᱧ ᱠᱩᱦᱟᱹᱣᱮᱫ ᱛᱤᱧᱟᱹ", ᱢᱮᱛᱟᱜ ᱢᱮ, ᱟᱭᱟᱜ ᱦᱚᱲᱢᱚ ᱫᱚᱭ ᱚᱱᱩᱥᱟᱥᱤᱛᱮᱫ ᱛᱟᱭᱟ, ᱰᱤᱥᱤᱯᱞᱤᱱᱮᱫ ᱠᱟᱱ ᱛᱟᱭᱟ᱾ ᱟᱵᱚ ᱡᱚᱛᱚ ᱠᱚᱜᱮ ᱟᱵᱚᱣᱟᱜ ᱡᱤᱭᱚᱱ ᱨᱮ ᱤᱥᱚᱨᱟᱜ ᱢᱟᱹᱞᱤᱠᱤ ᱦᱩᱭᱩᱜ ᱡᱟᱹᱨᱩᱲ ᱠᱟᱱᱟ᱾ ᱟᱵᱚᱣᱟᱜ ᱡᱤᱭᱚᱱ ᱨᱮ ᱟᱯᱱᱟᱨ ᱛᱮᱫ ᱫᱚ ᱢᱟᱹᱞᱤᱠᱤ ᱵᱟᱵᱚᱱ ᱪᱟᱞᱟᱣ, ᱠᱟᱹᱭ ᱨᱮᱭᱟᱜ ᱢᱟᱹᱞᱤᱠᱤ ᱫᱚᱵᱚᱱ ᱵᱟᱹᱜᱤᱭᱟ ᱟᱨ ᱵᱚᱱ ᱵᱟᱝᱟ᱾ ᱟᱹᱰᱤ ᱫᱷᱟᱣ ᱵᱟᱹᱲᱤᱡ ᱢᱚᱱᱮ ᱠᱚ, ᱵᱟᱹᱲᱤᱡ ᱥᱟᱱᱟ ᱠᱚ ᱤᱥᱚᱨ ᱵᱟᱵᱟ ᱫᱚᱭ ᱟᱹᱜᱩᱭᱟ, ᱵᱟᱹᱲᱤᱡ ᱠᱟᱹᱢᱤ ᱞᱟᱹᱜᱤᱫ ᱥᱚᱭᱛᱟᱱ ᱫᱚᱭ ᱩᱥᱠᱩᱨ ᱵᱚᱱᱟ᱾ ᱢᱮᱱᱠᱷᱟᱱ ᱟᱵᱚ ᱫᱚ ᱱᱚᱣᱟ ᱵᱚᱱ ᱢᱮᱱ, "ᱵᱟᱝ, ᱤᱧ ᱫᱚᱧ ᱡᱤᱥᱩ ᱨᱮᱱ ᱦᱚᱲ ᱠᱟᱱᱟ, ᱚᱱᱟᱛᱮ ᱤᱧ ᱫᱚ ᱚᱱᱟ ᱫᱚ ᱵᱟᱹᱧ ᱚᱱᱠᱟ ᱫᱟᱲᱮᱭᱟᱜᱼᱟ᱾" ᱛᱮᱥᱟᱨᱟᱜ, ᱢᱤᱫᱴᱮᱱ ᱡᱤᱛ ᱧᱟᱢᱟᱜ ᱡᱤᱭᱚᱱ ᱞᱟᱹᱜᱤᱫ ᱫᱚ ᱢᱤᱫᱴᱮᱱ ᱦᱚᱲ ᱪᱮᱫ ᱪᱤᱠᱟᱭ ᱦᱩᱭᱩᱜ ᱛᱟᱭᱟ? ᱟᱫᱚ 13ᱟᱜ ᱠᱟᱹᱞᱤ ᱡᱩᱫᱤ ᱵᱚᱱ ᱯᱟᱲᱦᱟᱣ ᱞᱮᱠᱷᱟᱱ, ᱚᱸᱰᱮ ᱫᱚᱵᱚᱱ ᱧᱮᱞᱮᱫ ᱠᱟᱱᱟ ᱡᱮ ᱩᱱᱤ ᱫᱚ ᱤᱥᱚᱨ ᱴᱷᱮᱱ ᱜᱚᱵᱚᱞᱚᱜ ᱨᱮᱭᱟᱜ ᱡᱟᱹᱨᱩᱲ ᱢᱮᱱᱟᱜ ᱛᱟᱭᱟ᱾ ᱚᱸᱰᱮ 13 ᱠᱟᱹᱞᱤ ᱫᱚ ᱱᱚᱝᱠᱟᱭ ᱢᱮᱱᱫᱟ, "ᱟᱨ ᱟᱯᱮᱭᱟᱜ ᱦᱚᱲᱢᱚ ᱦᱟᱹᱴᱤᱧ ᱠᱚᱦᱚᱸ ᱵᱮᱫᱷᱚᱨᱚᱢ ᱨᱮᱭᱟᱜ ᱠᱷᱟᱱᱰᱟ ᱵᱷᱟᱱᱰᱟ ᱢᱮᱱ ᱠᱟᱛᱮ ᱠᱟᱹᱭ ᱴᱷᱮᱱ ᱟᱞᱚᱯᱮ ᱜᱚᱵᱚᱞ ᱦᱚᱪᱚᱭᱟ, ᱵᱤᱪᱠᱚᱢ ᱜᱚᱡ ᱠᱚ ᱠᱷᱚᱱ ᱡᱤᱣᱮᱫ ᱟᱠᱟᱱ ᱠᱚ ᱢᱮᱱ ᱠᱟᱛᱮ ᱤᱥᱚᱨ ᱴᱷᱮᱱ ᱜᱚᱵᱚᱞᱚᱜ ᱯᱮ, ᱟᱨ ᱟᱯᱮᱭᱟᱜ ᱦᱚᱲᱢᱚ ᱦᱟᱹᱴᱤᱧ ᱠᱚᱫᱚ ᱤᱥᱚᱨ ᱴᱷᱮᱱ ᱫᱷᱚᱨᱚᱢ ᱨᱮᱭᱟᱜ ᱠᱷᱟᱱᱰᱟ ᱵᱷᱟᱱᱰᱟ ᱢᱮᱱ ᱠᱟᱛᱮ ᱥᱟᱢᱟᱝ ᱛᱟᱯᱮ᱾" ᱛᱚᱵᱮ ᱟᱵᱚᱣᱟᱜ ᱯᱩᱨᱟᱹ ᱡᱤᱭᱚᱱ ᱜᱮ, ᱯᱩᱨᱟᱹ ᱦᱚᱲᱢᱚ ᱦᱟᱹᱴᱤᱧ ᱠᱚᱜᱮ ᱟᱵᱚ ᱫᱚ ᱤᱥᱚᱨᱟᱜ ᱠᱷᱟᱱᱰᱟ ᱵᱷᱟᱱᱰᱟ ᱢᱮᱱ ᱠᱟᱛᱮ ᱚᱱᱟ ᱞᱟᱹᱜᱤᱫ, ᱦᱩᱭᱩᱜ ᱞᱟᱹᱜᱤᱫ ᱟᱵᱚ ᱫᱚ ᱤᱥᱥᱚᱨ ᱴᱷᱮᱱ ᱜᱚᱵᱚᱞᱚᱜ ᱨᱮᱭᱟᱜ ᱡᱟᱹᱨᱩᱲ ᱢᱮᱱᱟᱜᱼᱟ᱾ ᱛᱤᱱᱨᱮ ᱢᱤᱫᱴᱮᱱ ᱦᱚᱲ ᱤᱥᱥᱚᱨ ᱴᱷᱮᱱᱮ ᱜᱚᱵᱚᱞᱚᱜᱼᱟ, ᱛᱚᱵᱮ ᱩᱱᱤ ᱫᱚ ᱯᱨᱚᱵᱷᱩ ᱨᱮ ᱢᱤᱫᱴᱮᱱ ᱡᱤᱛ ᱧᱟᱢᱟᱜ ᱡᱤᱭᱚᱱᱮ ᱠᱷᱮᱢᱟᱣ ᱫᱟᱲᱮᱭᱟᱜᱼᱟ᱾ ᱡᱩᱫᱤ 16ᱟᱜ ᱠᱟᱹᱞᱤ, ᱚᱱᱟ ᱨᱳᱢᱤ ᱠᱚᱣᱟᱜ ᱪᱤᱴᱷᱤ 6 ᱦᱟᱹᱴᱤᱧ ᱨᱮᱭᱟᱜ 16ᱟᱜ ᱠᱟᱹᱞᱤ ᱵᱚᱱ ᱯᱟᱲᱦᱟᱣ ᱞᱮᱠᱷᱟᱱ ᱚᱸᱰᱮ ᱫᱚ ᱢᱮᱱᱫᱟ, "ᱟᱯᱮ ᱫᱚ ᱪᱮᱫ ᱵᱟᱯᱮ ᱵᱟᱰᱟᱭᱟ? ᱜᱩᱞᱟᱢ ᱞᱮᱠᱟ ᱡᱟᱦᱟᱸᱭᱟᱜ ᱜᱚᱵᱚᱞ ᱨᱮᱯᱮ ᱛᱟᱦᱮᱱ ᱟᱨ ᱩᱱᱤᱭᱟᱜ ᱦᱩᱠᱩᱢ ᱠᱚᱯᱮ ᱵᱟᱛᱟᱣ ᱛᱟᱭ ᱠᱷᱟᱱ, ᱩᱱᱤ ᱨᱮᱱ ᱜᱩᱞᱟᱢ ᱠᱚᱯᱮ ᱦᱩᱭᱩᱜ ᱠᱟᱱᱟ ᱢᱮᱱᱛᱮ᱾ ᱚᱱᱠᱟᱜᱮ ᱟᱯᱮ ᱫᱚ ᱠᱟᱹᱭ ᱨᱮᱱ ᱜᱩᱞᱟᱢ ᱦᱩᱭᱩᱜ ᱛᱮᱯᱮ ᱜᱩᱡᱩᱜᱼᱟ, ᱟᱨ ᱵᱟᱝᱠᱷᱟᱱ ᱤᱥᱥᱚᱨ ᱨᱮᱱ ᱜᱩᱞᱟᱢ ᱞᱮᱠᱟ ᱫᱷᱚᱨᱚᱢ ᱠᱚᱯᱮ ᱠᱟᱹᱢᱤᱭᱟ᱾" ᱡᱩᱲᱤ ᱠᱚ, ᱚᱠᱚᱭᱟᱜ ᱦᱩᱠᱩᱢ ᱵᱚᱱ ᱵᱟᱛᱟᱣ ᱮᱫᱟ, ᱟᱵᱚ ᱫᱚ ᱩᱱᱤ ᱨᱮᱱ ᱜᱩᱞᱟᱢ ᱵᱚᱱ ᱦᱩᱭᱩᱜ ᱠᱟᱱᱟ᱾ ᱡᱩᱫᱤ ᱤᱥᱥᱚᱨᱟᱜ ᱦᱩᱠᱩᱢ ᱵᱚᱱ ᱵᱟᱛᱟᱣᱮᱫ ᱠᱟᱱ ᱠᱷᱟᱱ, ᱩᱱᱤ ᱨᱮᱱ ᱜᱩᱞᱟᱢ ᱠᱚᱵᱚᱱ ᱦᱩᱭᱩᱜ ᱠᱟᱱᱟ᱾ ᱟᱨ ᱡᱩᱫᱤ ᱟᱵᱚ ᱫᱚ ᱠᱟᱹᱭ ᱞᱮᱠᱟ ᱵᱚᱱ ᱡᱤᱭᱚᱱ ᱵᱚᱱ ᱠᱷᱮᱢᱟᱣᱮᱫ ᱠᱟᱱ ᱠᱷᱟᱱ, ᱥᱚᱭᱛᱟᱱᱟᱜ ᱦᱩᱠᱩᱢ ᱠᱚᱵᱚᱱ ᱪᱟᱞᱟᱣ ᱛᱟᱭ ᱠᱟᱱ ᱠᱷᱟᱱ, ᱟᱵᱚ ᱫᱚ ᱩᱱᱤ ᱨᱮᱱ ᱜᱩᱞᱟᱢ ᱠᱚᱵᱚᱱ ᱦᱩᱭᱩᱜ ᱠᱟᱱᱟ᱾ ᱟᱫᱚ ᱡᱟᱦᱟᱸᱭ ᱜᱮ ᱡᱩᱫᱤ ᱤᱥᱥᱚᱨᱟᱜ ᱦᱩᱠᱩᱢᱮ ᱵᱟᱛᱟᱣᱟ, ᱩᱱᱤ ᱴᱷᱮᱱᱮ ᱜᱚᱵᱚᱞᱚᱜᱼᱟ, ᱩᱱᱤ ᱫᱚ ᱡᱤᱛ ᱧᱟᱢᱟᱜ ᱡᱤᱭᱚᱱᱮ ᱠᱷᱮᱢᱟᱣᱟ᱾ ᱡᱩᱫᱤ ᱩᱱᱤ ᱫᱚ ᱟᱭᱟᱜ ᱥᱟᱱᱟᱭ ᱥᱮᱱᱚᱜᱼᱟ, ᱠᱟᱹᱭ ᱨᱮᱭᱟᱜ ᱢᱟᱹᱞᱤᱠᱤ ᱪᱟᱞᱟᱣᱟ, ᱛᱚᱵᱮ ᱠᱷᱟᱱ ᱩᱱᱤ ᱫᱚ ᱢᱤᱫᱴᱮᱱ ᱦᱟᱨᱟ ᱦᱩᱣᱟ ᱡᱤᱭᱚᱱ ᱜᱮᱭ ᱠᱷᱮᱢᱟᱣᱟ᱾ ᱚᱱᱟ ᱨᱳᱢᱤ ᱠᱚᱣᱟᱜ ᱪᱤᱴᱷᱤ 6 ᱦᱟᱹᱴᱤᱧ ᱨᱮᱭᱟᱜ 19 ᱠᱟᱹᱞᱤ ᱨᱮᱦᱚᱸᱭ ᱱᱚᱝᱠᱟᱭ ᱢᱮᱱᱮᱫ ᱠᱟᱱᱟ, "ᱢᱟᱱᱣᱟ ᱠᱚᱣᱟᱜ ᱱᱤᱡᱚᱨ ᱛᱮ ᱤᱭᱟᱹᱛᱮ ᱤᱧ ᱫᱚ ᱢᱟᱱᱣᱟ ᱠᱚ ᱵᱩᱡᱷᱟᱹᱣ ᱚᱪᱚ ᱠᱚ ᱞᱮᱠᱟᱜᱮ ᱠᱟᱛᱷᱟᱧ ᱨᱚᱲ ᱮᱫᱟ᱾ ᱟᱯᱮ ᱦᱚᱸ ᱪᱮᱫ ᱞᱮᱠᱟ ᱞᱟᱦᱟᱛᱮ ᱟᱨᱛᱮ ᱵᱮᱦᱚᱠᱟᱜ ᱠᱟᱹᱢᱤ ᱞᱟᱹᱜᱤᱫ ᱟᱯᱮᱭᱟᱜ ᱦᱚᱲᱢᱚ ᱦᱟᱹᱴᱤᱧ ᱠᱚᱯᱮ ᱠᱚ ᱵᱮᱥᱟᱯᱷᱟ ᱟᱨ ᱵᱮᱫᱷᱚᱨᱚᱢ ᱨᱮᱱ ᱜᱩᱞᱟᱢ ᱯᱮ ᱦᱩᱭ ᱚᱪᱚ ᱞᱮᱫ, ᱚᱱᱠᱟᱜᱮ ᱱᱤᱛᱚᱜ ᱫᱚ ᱥᱚᱱᱚᱛ ᱨᱮ ᱦᱟᱨᱟ ᱨᱟᱠᱟᱵᱚᱜ ᱛᱮ ᱟᱯᱮᱭᱟᱜ ᱦᱚᱲᱢᱚ ᱦᱟᱹᱴᱤᱧ ᱠᱚ ᱫᱷᱚᱨᱚᱢ ᱠᱟᱹᱢᱤ ᱞᱟᱹᱜᱤᱫ ᱜᱩᱞᱟᱢ ᱦᱩᱭ ᱚᱪᱚᱭ ᱛᱟᱯᱮ᱾" ᱟᱯᱚᱥᱛᱚᱞ ᱯᱚᱞ ᱫᱚ ᱨᱳᱢᱤ ᱢᱟᱱᱰᱮ ᱨᱮᱱ ᱠᱚᱭ ᱢᱮᱛᱟ ᱠᱚ ᱠᱟᱱᱟ, ᱯᱟᱹᱦᱤᱞ ᱡᱮᱞᱮᱠᱟ ᱟᱯᱮᱭᱟᱜ ᱦᱚᱲᱢᱚ ᱠᱚ, ᱟᱯᱮᱭᱟᱜ ᱡᱤᱭᱚᱱ ᱠᱚ ᱵᱮᱫᱷᱚᱨᱚᱢ ᱨᱮᱭᱟᱜ ᱜᱚᱵᱚᱞ ᱨᱮ ᱛᱟᱦᱮᱸ ᱠᱟᱱᱟ, ᱟᱨ ᱚᱱᱠᱟ ᱯᱮ ᱪᱟᱞᱟᱣ ᱦᱚᱪᱚᱭᱮᱫ ᱠᱟᱱ ᱛᱟᱦᱮᱸᱫ, ᱠᱟᱹᱢᱤᱭᱮᱫ ᱠᱟᱱ ᱛᱟᱦᱮᱸᱫᱼᱟ, ᱱᱤᱛ ᱫᱚ ᱡᱤᱥᱩ ᱢᱟᱹᱥᱤ ᱯᱮ ᱵᱟᱰᱟᱭ ᱠᱮᱫᱮ ᱠᱷᱟᱱ ᱥᱚᱱᱚᱛ ᱨᱮ ᱦᱟᱨᱟ ᱨᱟᱠᱟᱵᱚᱜ ᱯᱮ, ᱟᱨ ᱟᱯᱮᱭᱟᱜ ᱦᱚᱲᱢᱚ ᱦᱟᱹᱴᱤᱧ ᱠᱚ ᱫᱚ ᱫᱷᱚᱨᱚᱢ ᱠᱟᱹᱢᱤ ᱞᱟᱹᱜᱤᱫ ᱜᱩᱞᱟᱢ ᱦᱩᱭ ᱦᱚᱪᱚᱭ ᱛᱟᱯᱮ᱾ ᱫᱮᱞᱟ ᱫᱩᱲᱤ ᱠᱚ, ᱟᱵᱚᱣᱟᱜ ᱡᱤᱭᱚᱱ ᱚᱱᱠᱟ ᱵᱚᱱ ᱫᱚᱦᱚᱭ ᱢᱟ, ᱟᱵᱚᱣᱟᱜ ᱡᱤᱭᱚᱱ ᱯᱨᱚᱵᱷᱩ ᱴᱷᱮᱱ ᱵᱚᱱ ᱜᱚᱵᱚᱞ ᱛᱟᱵᱚᱱ ᱢᱟ, ᱮᱸᱰᱮᱠᱷᱟᱱ ᱢᱤᱫᱴᱮᱱ ᱡᱤᱛ ᱧᱟᱢᱟᱜ ᱡᱤᱭᱚᱱ ᱵᱚᱱ ᱠᱷᱮᱢᱟᱣ ᱫᱟᱲᱮᱭᱟᱜᱼᱟ᱾ ᱨᱳᱢᱤ ᱠᱚᱣᱟᱜ ᱪᱤᱴᱷᱤ 12 ᱦᱟᱹᱴᱤᱧ ᱟᱨ ᱯᱟᱹᱦᱤᱞ ᱠᱟᱹᱞᱤ ᱟᱨ ᱫᱚᱥᱟᱨ ᱠᱟᱹᱞᱤ ᱫᱚ ᱢᱮᱱᱫᱟ, ᱮᱸᱰᱮᱠᱷᱟᱱ ᱮ ᱵᱚᱭᱦᱟ ᱠᱚ, ᱤᱥᱚᱨᱟᱜ ᱱᱚᱣᱟ ᱠᱚ ᱫᱟᱭᱟ ᱤᱭᱟᱹᱛᱮ ᱜᱮ ᱤᱧ ᱫᱚ ᱟᱥᱚᱠᱟᱭᱛᱮᱧ ᱱᱮᱦᱚᱨ ᱟᱯᱮ ᱠᱟᱱᱟ, ᱟᱯᱮᱭᱟᱜ ᱦᱚᱲᱢᱚ ᱫᱚ ᱡᱤᱣᱮᱫ, ᱥᱚᱱᱚᱛ ᱟᱨ ᱤᱥᱚᱨᱮ ᱠᱩᱥᱤᱭᱟᱜ ᱫᱟᱬᱤ ᱢᱮᱱ ᱠᱟᱛᱮ ᱩᱱᱤ ᱴᱷᱮᱱ ᱥᱟᱢᱟᱝ ᱯᱮ᱾ ᱟᱨ ᱚᱱᱟᱜᱮ ᱟᱯᱮᱭᱟᱜ ᱞᱮᱠ ᱨᱮᱭᱟᱜ ᱥᱮᱣᱟ ᱫᱚ ᱦᱩᱭᱩᱜᱼᱟ᱾ ᱟᱨ ᱞᱟᱦᱟ ᱥᱮᱫ ᱫᱚ ᱢᱮᱱᱫᱟ, ᱱᱚᱣᱟ ᱵᱟᱹᱲᱤᱡ ᱯᱤᱲᱦᱤ ᱨᱮᱱ ᱠᱚ ᱞᱮᱠᱟ ᱫᱚ ᱟᱞᱚᱯᱮ ᱪᱚᱞᱚᱱᱟ, ᱵᱤᱪᱠᱚᱢ ᱤᱥᱚᱨ ᱜᱮ ᱟᱯᱮᱭᱟᱜ ᱢᱚᱱ ᱱᱟᱣᱟ ᱛᱮ ᱛᱮᱭᱟᱨ ᱚᱪᱚᱣᱟᱭ ᱯᱮ ᱟᱨ ᱯᱩᱨᱟᱹ ᱛᱮ ᱱᱟᱣᱟ ᱟᱨᱚᱜ ᱯᱮ, ᱡᱮᱢᱚᱱ ᱤᱥᱚᱨᱟᱜ ᱢᱚᱱᱮ ᱡᱚᱝᱟᱜ ᱯᱮ ᱵᱟᱰᱟᱭ ᱫᱟᱲᱮᱭᱟᱜ᱾ ᱤᱥᱚᱨᱟᱜ ᱢᱚᱱᱮ ᱡᱚᱝᱟᱜ ᱠᱚ ᱫᱚ ᱵᱷᱟᱜᱮ ᱜᱮᱭᱟ ᱟᱨ ᱯᱩᱨᱟᱹ ᱠᱷᱟᱹᱴᱤ ᱜᱮᱭᱟ, ᱟᱨ ᱚᱱᱟᱛᱮ ᱤᱥᱚᱨ ᱫᱚᱭ ᱠᱩᱥᱤᱜ ᱠᱟᱱᱟ᱾ ᱡᱩᱲᱤ ᱠᱚ ᱫᱮᱞᱟ, ᱟᱵᱚ ᱫᱚ ᱢᱤᱫᱴᱮᱱ ᱡᱤᱛ ᱧᱟᱢᱟᱜ ᱡᱤᱭᱚᱱ ᱠᱷᱮᱢᱟᱣ ᱞᱟᱹᱜᱤᱫ ᱟᱵᱚ ᱫᱚ ᱤᱥᱚᱨ ᱴᱷᱮᱱ ᱟᱵᱚ ᱫᱚ ᱪᱤᱠᱟ ᱡᱟᱹᱨᱩᱲ ᱠᱟᱱ ᱛᱟᱵᱚᱱᱟ? ᱯᱩᱨᱟᱹᱯᱩᱨᱤ ᱛᱮ ᱟᱵᱚᱣᱟᱜ ᱦᱚᱲᱢᱚ ᱠᱚ, ᱟᱵᱚᱣᱟᱜ ᱡᱤᱭᱚᱱ ᱠᱚᱵᱚᱱ ᱪᱤᱠᱟᱭ ᱛᱟᱵᱚᱱ ᱢᱟ, ᱵᱚᱱ ᱜᱚᱵᱚᱞ ᱛᱟᱵᱚᱱ ᱢᱟ᱾ ᱟᱨ ᱫᱚᱥᱟᱨ ᱠᱚᱨᱤᱱᱛᱷᱤ ᱚᱱᱟ ᱨᱮᱭᱟᱜ 5 ᱦᱟᱹᱴᱤᱧ 14 ᱠᱷᱟᱹᱨᱟᱹᱭ ᱨᱮ ᱟᱯᱚᱥᱛᱚᱞ ᱯᱚᱞ ᱫᱚᱭ ᱢᱮᱱᱮᱫ ᱠᱟᱱᱟ, ᱢᱟᱹᱥᱤᱭᱟᱜ ᱫᱩᱞᱟᱹᱲ ᱜᱮ ᱟᱞᱮ ᱫᱚᱭ ᱜᱚᱵᱚᱞ ᱟᱠᱟᱫ ᱞᱮᱭᱟ᱾ ᱫᱮᱞᱟ, ᱟᱵᱚ ᱦᱚᱸ ᱢᱟᱹᱥᱤᱭᱟᱜ ᱫᱩᱞᱟᱹᱲᱮ ᱜᱚᱵᱚᱞ ᱵᱚᱱ ᱢᱟ᱾ ᱢᱮᱱᱫᱟᱭ, ᱮᱱᱛᱮ ᱠᱷᱟᱹᱴᱤ ᱜᱮᱞᱮ ᱵᱩᱡᱷᱟᱹᱣ ᱟᱠᱟᱫᱟ ᱡᱮ ᱥᱟᱱᱟᱢ ᱠᱚ ᱞᱟᱹᱜᱤᱫ ᱢᱤᱫ ᱦᱚᱲᱮ ᱜᱚᱡ ᱮᱱᱟ, ᱟᱨ ᱚᱱᱟ ᱤᱭᱟᱹᱛᱮ ᱥᱟᱱᱟᱢ ᱠᱚᱜᱮ ᱠᱚ ᱜᱚᱡ ᱮᱱᱟ᱾ ᱡᱩᱲᱤ ᱠᱚ, ᱟᱵᱚ ᱫᱚ ᱢᱟᱹᱥᱤᱭᱟᱜ ᱫᱩᱞᱟᱹᱲ ᱨᱮ ᱟᱵᱚ ᱫᱚ ᱜᱚᱵᱚᱞᱚᱜ ᱡᱟᱹᱨᱩᱲ ᱠᱟᱱ ᱛᱟᱵᱚᱱᱟ, ᱤᱥᱚᱨ ᱴᱷᱮᱱ ᱜᱚᱵᱚᱞᱚᱜ ᱡᱟᱹᱨᱩᱲ ᱠᱟᱱ ᱛᱟᱵᱚᱱᱟ᱾ ᱮᱸᱰᱮᱠᱷᱟᱱ ᱟᱵᱚ ᱫᱚ ᱡᱤᱛ ᱧᱟᱢᱟᱜ ᱡᱤᱭᱚᱱ ᱵᱚᱱ ᱠᱷᱮᱢᱟᱣ ᱫᱟᱲᱮᱭᱟᱜᱼᱟ᱾ ᱟᱫᱚ ᱱᱤᱛ ᱦᱟᱹᱵᱤᱡ ᱛᱮ ᱯᱮᱭᱟ ᱠᱟᱛᱷᱟ ᱵᱚᱱ ᱧᱮᱞ ᱠᱮᱫᱟ᱾ ᱢᱤᱫᱴᱮᱱ ᱦᱚᱲ ᱡᱤᱛ ᱧᱟᱢᱟᱜ ᱡᱤᱭᱚᱱ ᱠᱷᱮᱢᱟᱣ ᱞᱟᱹᱜᱤᱫ ᱫᱚ ᱠᱟᱹᱭ ᱥᱮᱫ ᱛᱮ ᱜᱩᱡᱩᱜ ᱟᱨ ᱤᱥᱚᱨ ᱞᱟᱹᱜᱤᱫ ᱡᱤᱣᱮᱫᱚᱜ ᱡᱟᱹᱨᱩᱲ ᱠᱟᱱ ᱛᱟᱭᱟ᱾ ᱟᱨ ᱤᱱᱟᱹ ᱠᱟᱛᱮ ᱟᱫᱚ ᱵᱚᱱ ᱧᱮᱞ ᱠᱮᱫᱟ, ᱩᱱᱤ ᱫᱚ ᱟᱭᱟᱜ ᱡᱤᱭᱚᱱ ᱨᱮ ᱠᱟᱹᱭ ᱨᱮᱭᱟᱜ ᱢᱟᱹᱞᱤᱠᱤ ᱫᱚᱭ ᱵᱟᱝᱟᱜᱼᱟ᱾ ᱢᱮᱛᱟᱜ ᱢᱮ, ᱚᱱᱟ ᱫᱚ ᱱᱚᱭ ᱢᱮᱛᱟᱜᱼᱟ, ᱚᱱᱟ ᱢᱮᱱᱫᱟ, "ᱵᱟᱹᱧ ᱚᱱᱠᱟᱭᱟ᱾" ᱟᱨ ᱤᱱᱟᱹ ᱠᱟᱛᱮ ᱵᱚᱱ ᱧᱮᱞ ᱧᱟᱢ ᱠᱮᱫᱟ ᱡᱮ ᱢᱤᱫᱴᱮᱱ ᱡᱤᱛ ᱧᱟᱢᱟᱜ ᱡᱤᱭᱚᱱ ᱠᱷᱮᱢᱟᱣ ᱞᱟᱹᱜᱤᱫ ᱫᱚ, ᱡᱤᱛ ᱧᱟᱢᱟᱜ ᱠᱷᱨᱤᱥᱴᱟᱱ ᱡᱤᱭᱚᱱ ᱠᱷᱮᱢᱟᱣ ᱞᱟᱹᱜᱤᱫ ᱫᱚ ᱢᱤᱫᱴᱮᱱ ᱦᱚᱲ ᱤᱥᱚᱨ ᱴᱷᱮᱱ ᱜᱚᱵᱚᱞᱚᱜ ᱡᱟᱹᱨᱩᱲ ᱜᱮᱛᱟᱭᱟ᱾ ᱛᱤᱱᱨᱮ ᱢᱤᱫᱴᱮᱱ ᱦᱚᱲ ᱱᱚᱣᱟ ᱠᱚᱭ ᱱᱚᱝᱠᱟᱭᱟ, ᱮᱸᱰᱮᱠᱷᱟᱱ 14ᱟᱜ ᱠᱟᱹᱞᱤ ᱨᱮᱫᱚ ᱤᱥᱚᱨᱟᱜ ᱜᱚᱜ ᱠᱚᱵᱚᱱ ᱧᱮᱞᱮᱫ ᱠᱟᱱᱟ᱾ ᱪᱮᱫ ᱢᱮᱱᱮᱫ ᱠᱟᱱᱟ? ᱢᱮᱱᱫᱟᱭ, ᱪᱮᱫᱟᱜ ᱡᱮ ᱟᱯᱮ ᱪᱮᱛᱟᱱ ᱨᱮ ᱠᱟᱹᱭ ᱫᱚ ᱢᱟᱹᱞᱤᱠᱤ ᱵᱟᱭ ᱪᱟᱞᱟᱣᱟ, ᱮᱱᱛᱮ ᱟᱹᱱ ᱛᱟᱹᱨᱤ ᱨᱮᱱ ᱫᱚᱯᱮ ᱵᱟᱝ ᱠᱟᱱᱟ, ᱢᱮᱱᱠᱷᱟᱱ ᱫᱟᱭᱟ ᱛᱟᱹᱨᱤ ᱨᱮᱱ ᱠᱚᱜᱮ᱾ ᱡᱩᱫᱤ ᱟᱵᱚ ᱫᱚ ᱠᱟᱹᱭ ᱥᱮᱫ ᱛᱮᱵᱚᱱ ᱜᱩᱡᱩᱜᱼᱟ, ᱤᱥᱚᱨ ᱞᱟᱹᱜᱤᱫ ᱵᱚᱱ ᱡᱤᱣᱮᱫᱚᱜᱼᱟ, ᱠᱟᱹᱭ ᱨᱮᱭᱟᱜ ᱢᱟᱹᱞᱤᱠᱤ ᱫᱚᱵᱚᱱ ᱵᱟᱝᱟᱜᱼᱟ, ᱤᱥᱚᱨ ᱴᱷᱮᱱ ᱵᱚᱱ ᱜᱚᱵᱚᱞᱚᱜᱼᱟ, ᱮᱸᱰᱮᱠᱷᱟᱱ ᱤᱥᱚᱨᱟᱜ ᱠᱟᱛᱷᱟ ᱫᱚᱭ ᱢᱮᱱᱮᱫ ᱠᱟᱱᱟ, ᱮᱸᱰᱮᱠᱷᱟᱱ ᱟᱵᱚ ᱪᱮᱛᱟᱱ ᱨᱮ ᱠᱟᱹᱭ ᱨᱮᱭᱟᱜ ᱢᱟᱹᱞᱤᱠᱤ ᱫᱚ ᱵᱟᱝ ᱛᱟᱦᱮᱱᱟ᱾ ᱠᱟᱹᱭ ᱫᱚ ᱢᱟᱹᱞᱤᱠᱤ ᱵᱟᱭ ᱪᱟᱞᱟᱣᱟ᱾ ᱮᱱᱛᱮ ᱟᱹᱱ ᱛᱟᱹᱨᱤ ᱨᱮᱱ ᱫᱚᱵᱚᱱ ᱵᱟᱝ ᱵᱚᱱ ᱛᱟᱦᱮᱸᱭᱮᱱᱟ, ᱵᱤᱪᱠᱚᱢ ᱫᱟᱭᱟ ᱛᱟᱹᱨᱤ ᱨᱮᱱ ᱠᱚᱜᱮ ᱵᱚᱱ ᱦᱩᱭᱱᱟ᱾ ᱫᱩᱲᱤ ᱠᱚ, ᱫᱮᱞᱟ ᱟᱵᱚᱣᱟᱜ ᱡᱤᱭᱚᱱ ᱚᱱᱠᱟ ᱵᱚᱱ ᱥᱟᱯᱲᱟᱣ ᱛᱟᱵᱚᱱ ᱢᱟ ᱟᱨ ᱚᱱᱠᱟ ᱢᱟᱹᱥᱤ ᱨᱮᱵᱚᱱ ᱡᱤᱣᱮᱫᱚᱜ ᱢᱟ᱾ ᱯᱟᱹᱦᱤᱞ ᱡᱚᱦᱚᱱᱟᱜ ᱪᱤᱴᱷᱤ 4 ᱦᱟᱹᱴᱤᱧ ᱨᱮᱭᱟᱜ 4 ᱠᱟᱹᱞᱤ ᱫᱚᱭ ᱢᱮᱱᱫᱟ, ᱢᱮᱱᱠᱷᱟᱱ ᱮ ᱜᱤᱫᱽᱨᱟᱹ ᱠᱚ, ᱟᱯᱮ ᱫᱚ ᱤᱥᱥᱚᱨ ᱨᱮᱱ ᱠᱟᱱᱟ ᱯᱮ, ᱟᱯᱮ ᱫᱚ ᱩᱱᱠᱩ ᱮᱲᱮ ᱠᱚ ᱪᱮᱛᱟᱱ ᱨᱮ ᱡᱤᱛᱟᱹᱣ ᱟᱠᱟᱱᱟ, ᱟᱯᱮ ᱫᱚ ᱩᱱᱠᱩ ᱮᱲᱮ ᱠᱚ ᱪᱮᱛᱟᱱ ᱨᱮᱯᱮ ᱡᱤᱛᱟᱹᱣ ᱟᱠᱟᱱᱟ᱾ ᱮᱱᱛᱮ ᱱᱚᱣᱟ ᱫᱷᱟᱹᱨᱛᱤ ᱨᱮ ᱚᱠᱚᱭ ᱢᱮᱱᱟᱭ, ᱩᱱᱤ ᱠᱷᱚᱱ ᱟᱯᱮᱭᱟᱜ ᱚᱱᱛᱚᱨ ᱨᱮ ᱢᱮᱱᱟᱭ ᱫᱚᱭ ᱢᱟᱨᱟᱝ ᱜᱮᱭᱟ᱾ ᱫᱩᱲᱤ ᱠᱚ, ᱤᱥᱥᱚᱨᱟᱜ ᱠᱟᱛᱷᱟ ᱨᱮ ᱚᱱᱠᱟᱭ ᱩᱥᱠᱩᱨᱮᱫ ᱵᱚᱱ ᱠᱟᱱᱟ᱾ ᱟᱨ ᱮ ᱢᱮᱱᱫᱟ, ᱟᱵᱚ ᱫᱚ ᱚᱱᱟ ᱮᱲᱮ ᱠᱚ ᱪᱮᱛᱟᱱ ᱨᱮ ᱟᱵᱚ ᱫᱚᱵᱚᱱ ᱡᱤᱛᱟᱹᱣ ᱟᱠᱟᱱᱟ᱾ ᱟᱨ ᱮᱱᱛᱮ ᱚᱠᱚᱭ ᱟᱵᱚ ᱨᱮ ᱢᱮᱱᱟᱭ, ᱢᱮᱛᱟᱜ ᱢᱮ ᱯᱨᱚᱵᱷᱩ ᱢᱮᱱᱟᱭ, ᱥᱚᱱᱚᱛ ᱡᱤᱣᱤ ᱢᱮᱱᱟᱭ, ᱩᱱᱤ ᱫᱚ ᱫᱷᱟᱹᱨᱛᱤ ᱨᱮ ᱢᱮᱱᱟᱭ, ᱥᱚᱭᱛᱟᱱᱤᱡ ᱢᱮᱱᱟᱭ, ᱟᱨ ᱮᱢᱟᱱ ᱛᱮᱭᱟᱜ ᱵᱟᱹᱲᱤᱡᱟᱜ ᱢᱮᱱᱟᱭ, ᱚᱱᱟ ᱠᱷᱚᱱ ᱫᱚᱭ ᱢᱟᱨᱟᱝ ᱜᱮᱭᱟ᱾ ᱟᱨ ᱯᱟᱹᱦᱤᱞ ᱡᱚᱦᱚᱱᱟᱜ ᱪᱤᱴᱷᱤ, ᱚᱱᱟ ᱨᱮᱭᱟᱜ 5ᱭᱟᱜ ᱦᱟᱹᱴᱤᱧ, 4 ᱠᱟᱹᱞᱤ ᱟᱨ 5ᱭᱟᱜ ᱠᱟᱹᱞᱤ ᱫᱚ ᱢᱮᱱᱫᱟ, ᱮᱱᱛᱮ ᱤᱥᱥᱚᱨ ᱨᱮᱱ ᱢᱤᱫ ᱠᱮ ᱢᱤᱫ ᱜᱤᱫᱽᱨᱟᱹ ᱫᱚ ᱫᱷᱟᱹᱨᱛᱤ ᱠᱚ ᱵᱷᱟᱜᱟᱣ ᱮᱫᱟ᱾ ᱫᱷᱟᱹᱨᱛᱤ ᱨᱮ ᱚᱠᱟᱴᱟᱜ ᱮ ᱡᱤᱛᱟᱹᱣ ᱟᱠᱟᱱ, ᱚᱱᱟ ᱫᱚ ᱟᱵᱚᱣᱟᱜ ᱯᱟᱹᱛᱭᱟᱹᱣ᱾ ᱚᱠᱚᱭ ᱠᱚ ᱯᱟᱹᱛᱭᱟᱹᱜ ᱠᱟᱱ ᱡᱤᱥᱩ ᱫᱚ ᱤᱥᱥᱚᱨ ᱨᱮᱱ ᱦᱚᱯᱚᱱ ᱠᱟᱱᱟᱭ ᱢᱮᱱᱛᱮ, ᱮᱠᱮᱱ ᱩᱱᱠᱩ ᱜᱮ ᱫᱷᱟᱹᱨᱛᱤ ᱠᱚ ᱵᱷᱟᱜᱟᱣᱟ᱾ ᱱᱚᱰᱮ ᱵᱚᱱ ᱧᱮᱞᱮᱫ ᱠᱟᱱᱟ ᱡᱮ ᱟᱵᱚ ᱫᱚ ᱫᱷᱟᱹᱨᱛᱤ ᱵᱚᱱ ᱵᱷᱟᱜᱟᱣ ᱠᱟᱫᱟ ᱢᱮᱱᱛᱮ, ᱤᱥᱥᱚᱨ ᱨᱮᱱ ᱜᱤᱫᱽᱨᱟᱹ ᱠᱟᱱ ᱵᱚᱱ ᱤᱭᱟᱹᱛᱮ ᱟᱵᱚ ᱫᱚ ᱫᱷᱟᱹᱨᱛᱤ ᱵᱚᱱ ᱵᱷᱟᱜᱟᱣᱟ ᱟᱨ ᱫᱷᱟᱹᱨᱛᱤ ᱵᱷᱟᱜᱟᱣ ᱟᱠᱟᱫ ᱡᱤᱭᱚᱱ ᱵᱚᱱ ᱠᱷᱮᱢᱟᱣᱟ᱾ ᱟᱫᱚ ᱫᱮᱞᱟ, ᱤᱧ ᱩᱥᱠᱩᱨ ᱵᱚᱱ ᱥᱟᱱᱟᱭᱮᱫ ᱵᱚᱱ ᱠᱟᱱᱟ ᱡᱮ ᱟᱵᱚ ᱦᱚᱸ ᱡᱚᱛᱚ ᱠᱚ ᱢᱤᱫᱴᱮᱱ ᱡᱤᱛ ᱧᱟᱢ ᱟᱠᱟᱫ ᱠᱷᱨᱤᱥᱴᱟᱱ ᱡᱤᱭᱚᱱ ᱟᱵᱚ ᱫᱚ ᱫᱤᱱᱟᱹᱢ ᱵᱚᱱ ᱠᱷᱮᱢᱟᱣᱟ᱾ ᱮᱱᱛᱮ ᱟᱵᱚᱨᱮᱱ ᱯᱨᱚᱵᱷᱩ ᱫᱚᱭ ᱡᱤᱛ ᱮ ᱧᱟᱢ ᱟᱠᱟᱫᱟ ᱟᱨ ᱩᱱᱤ ᱫᱚ ᱠᱷᱚᱡᱽ ᱠᱟᱱᱟ ᱟᱵᱚ ᱦᱚᱸ ᱢᱤᱫᱴᱮᱱ ᱡᱤᱛ ᱧᱟᱢ ᱟᱠᱟᱫ ᱠᱷᱨᱤᱥᱴᱟᱱ ᱡᱤᱭᱚᱱ ᱵᱚᱱ ᱠᱷᱮᱢᱟᱣ, ᱚᱱᱟ ᱞᱟᱹᱜᱤᱫ ᱫᱚ ᱟᱵᱚ ᱫᱚ ᱠᱟᱹᱭ ᱥᱮᱫ ᱛᱮ ᱜᱩᱡᱩᱜ ᱡᱟᱹᱨᱩᱲ ᱜᱮ ᱛᱟᱵᱚᱱᱟ ᱟᱨ ᱤᱥᱥᱚᱨ ᱞᱟᱹᱜᱤᱫ ᱡᱤᱣᱤᱫᱚᱜ ᱡᱟᱹᱨᱩᱲ ᱜᱮ ᱛᱟᱵᱚᱱᱟ᱾ ᱚᱱᱟ ᱞᱟᱹᱜᱤᱫ ᱛᱮ ᱟᱵᱚ ᱫᱚ ᱟᱵᱚᱣᱟᱜ ᱡᱤᱭᱚᱱ ᱨᱮ ᱠᱟᱹᱭ ᱨᱮᱭᱟᱜ ᱢᱟᱹᱞᱤᱠ ᱫᱚ ᱪᱷᱟᱰᱟᱣ ᱦᱩᱭᱩᱜᱼᱟ, ᱚᱪᱚᱜ ᱦᱩᱭᱩᱜᱼᱟ᱾ ᱟᱨ ᱤᱱᱟᱹ ᱠᱟᱛᱮ ᱵᱚᱱ ᱧᱮᱞ ᱠᱮᱫᱟ, ᱟᱵᱚ ᱫᱚ ᱤᱥᱥᱚᱨᱮ ᱜᱚᱵᱚᱞᱚᱜ ᱨᱮᱭᱟᱜ ᱡᱟᱹᱨᱩᱲ ᱢᱮᱱᱟᱜ ᱛᱟᱵᱚᱱᱟ᱾ ᱮᱸᱰᱮᱠᱷᱟᱱ ᱤᱥᱥᱚᱨᱟᱜ ᱜᱚᱜ ᱟᱜ ᱫᱚ ᱢᱮᱱᱟᱜᱼᱟ, ᱡᱮ 10 ᱟᱜ ᱠᱟᱹᱞᱤ ᱨᱮᱵᱚᱱ ᱯᱟᱲᱦᱟᱣ ᱠᱮᱫᱟ, ᱠᱟᱹᱭ ᱫᱚ ᱟᱵᱚ ᱪᱮᱛᱟᱱ ᱨᱮ ᱢᱟᱹᱞᱤᱠᱤ ᱵᱟᱭ ᱪᱟᱞᱟᱣᱟ᱾ ᱤᱥᱥᱚᱨ ᱵᱟᱵᱟ ᱟᱯᱮ ᱡᱚᱛᱚ ᱠᱚᱭ ᱵᱷᱚᱨ ᱟᱯᱮ ᱢᱟ, ᱟᱵᱚ ᱡᱚᱛᱚ ᱠᱚᱭ ᱵᱷᱚᱨ ᱵᱚᱱ ᱢᱟ᱾ ᱟᱨ ᱫᱮᱞᱟ, ᱟᱵᱚ ᱫᱚ ᱱᱤᱭᱟᱹ ᱵᱚᱪᱷᱚᱨ, ᱟᱵᱚ ᱫᱚ ᱜᱚᱴᱟ ᱵᱚᱪᱷᱚᱨ ᱜᱮ ᱢᱤᱫᱴᱮᱱ ᱡᱤᱛ ᱧᱟᱢᱟᱜ ᱠᱷᱨᱤᱥᱴᱟᱱ ᱡᱤᱭᱚᱱ ᱵᱚᱱ ᱠᱷᱮᱢᱟᱣ ᱢᱟ᱾ ᱟᱨ ᱛᱤᱨᱮ ᱟᱵᱚ ᱫᱚ ᱯᱨᱚᱵᱷᱩ ᱴᱷᱮᱱ ᱚᱱᱠᱟ ᱡᱤᱭᱚᱱ ᱵᱚᱱ ᱠᱷᱮᱢᱟᱣᱟ, ᱤᱥᱥᱚᱨᱟᱜ ᱵᱷᱚᱨ ᱠᱚ ᱟᱵᱚᱣᱟᱜ ᱡᱤᱭᱚᱱ ᱨᱮ, ᱟᱵᱚᱣᱟᱜ ᱜᱷᱟᱨᱚᱸᱡᱽ ᱨᱮ ᱟᱨ ᱢᱟᱱᱰᱤ ᱨᱮ ᱠᱚᱵᱚᱱ ᱟᱴᱠᱟᱨ ᱫᱟᱲᱮᱭᱟᱜᱼᱟ᱾ ᱤᱥᱥᱚᱨ ᱵᱟᱵᱟ ᱥᱟᱱᱟᱢ ᱠᱚᱭ ᱵᱷᱚᱨ ᱟᱵᱚᱱ ᱢᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱟᱹᱰᱤ ᱟᱹᱰᱤ ᱜᱩᱱᱢᱟᱱ ᱡᱚᱦᱟᱨ᱾ ᱟᱢᱟᱜ ᱠᱟᱛᱷᱟ ᱠᱷᱚᱱ ᱜᱟᱞᱢᱟᱨᱟᱣ ᱨᱮᱢ ᱵᱷᱚᱨᱟᱫ ᱞᱮᱭᱟ, ᱟᱢᱨᱮᱱ ᱜᱩᱛᱤᱢ ᱞᱟᱲᱪᱟᱲ ᱠᱟᱫᱮᱭᱟ, ᱟᱸᱡᱚᱢ ᱠᱚᱢ ᱵᱷᱚᱨ ᱠᱟᱜ ᱠᱚᱣᱟ᱾ ᱠᱚᱭᱮᱫ ᱠᱟᱱᱟᱞᱮ ᱵᱟᱵᱟ, ᱫᱮ ᱟᱞᱮ ᱡᱚᱛᱚ ᱠᱚᱜᱮ ᱢᱤᱫᱴᱮᱱ ᱡᱤᱛ ᱧᱟᱢᱟᱜ ᱠᱷᱨᱤᱥᱴᱟᱱ ᱡᱤᱭᱚᱱ ᱠᱷᱮᱢᱟᱣ ᱨᱮ ᱟᱹᱭᱩᱨ ᱞᱮᱢ᱾ ᱜᱚᱴᱟ ᱵᱚᱪᱷᱚᱨ ᱟᱞᱮ ᱫᱚ ᱵᱟᱵᱟ ᱢᱤᱫᱴᱮᱱ ᱡᱤᱛ ᱧᱟᱢ ᱟᱠᱟᱫ ᱦᱚᱲ ᱞᱮᱠᱟ ᱡᱤᱭᱚᱱ ᱞᱮ ᱠᱷᱮᱢᱟᱣ ᱫᱟᱲᱮᱜ ᱢᱟ ᱯᱨᱚᱵᱷᱩ᱾ ᱥᱮᱛᱟᱱ ᱫᱚᱭ ᱟᱹᱰᱤᱡ ᱞᱮᱭᱟ ᱟᱨ ᱟᱞᱮᱭᱟᱜ ᱡᱤᱭᱚᱱ ᱨᱮ ᱦᱟᱨᱟᱣ ᱞᱮ ᱞᱟᱹᱜᱤᱫ, ᱦᱟᱨᱟᱣ ᱡᱤᱭᱚᱱ ᱠᱷᱮᱢᱟᱣ ᱞᱟᱹᱜᱤᱫ ᱟᱹᱭᱩᱨ ᱞᱮᱭᱟ ᱟᱨ ᱮᱢᱟᱱ ᱛᱮᱭᱟᱜ ᱵᱟᱹᱲᱤᱡᱟᱜ ᱨᱮ ᱧᱩᱨᱦᱟᱹ ᱦᱚᱪᱚ ᱞᱮᱭᱟ, ᱠᱩᱨᱩᱢᱩᱴᱩᱭᱟ, ᱢᱮᱱᱠᱷᱟᱱ ᱥᱚᱱᱚᱛ ᱡᱤᱣᱤ ᱨᱮᱭᱟᱜ ᱫᱟᱲᱮ ᱛᱮ ᱡᱮᱢᱚᱱ ᱚᱱᱟ ᱠᱚᱫᱚᱞᱮ ᱵᱷᱟᱜᱟᱣ ᱫᱟᱲᱮᱜ ᱢᱟ ᱯᱨᱚᱵᱷᱩ᱾ ᱟᱸᱡᱚᱢ ᱠᱟᱜ ᱡᱚᱛᱚ ᱦᱚᱲ ᱠᱚᱜᱮ ᱵᱷᱚᱨ ᱠᱚᱢᱮ, ᱛᱤᱱᱟᱹᱜ ᱦᱚᱲ ᱠᱚ ᱟᱸᱡᱚᱢᱟ ᱩᱱᱠᱩ ᱡᱚᱛᱚ ᱠᱚ ᱵᱷᱚᱨ ᱠᱚᱢᱮ᱾ ᱥᱟᱱᱟᱢ ᱠᱚ ᱥᱟᱶᱛᱮ ᱛᱟᱦᱮᱱ ᱢᱮ᱾ ᱦᱩᱰᱤᱧ ᱱᱮᱨ ᱠᱚᱭ ᱡᱚᱝ ᱵᱟᱵᱟ ᱪᱮᱫ ᱯᱨᱚᱵᱷᱩ ᱡᱤᱥᱩ ᱧᱩᱛᱩᱢ ᱛᱮᱞᱮ ᱠᱚᱭ ᱠᱮᱫᱟ, ᱫᱮ ᱫᱟᱭᱟ ᱠᱟᱛᱮ ᱥᱮᱨᱢᱟ ᱨᱟᱡᱽ ᱨᱮ ᱟᱸᱡᱚᱢ ᱟᱛᱟᱝ ᱛᱟᱞᱮ ᱢᱮ ᱵᱟᱲᱮ᱾ ᱟᱢᱮᱱ᱾ ᱡᱚᱛᱚ ᱠᱚ ᱡᱚᱦᱟᱨ᱾